ᱫᱩᱞᱟᱹᱲ ᱩᱢᱩᱞ ᱥᱟᱹᱨᱤᱢ ᱦᱟᱨᱟ ᱠᱤᱫᱤᱧ᱾ ᱥᱤᱨᱡᱟᱹᱣ ᱠᱤᱫᱤᱧᱟᱢ ᱥᱤᱨᱡᱚᱱ ᱵᱟᱵᱟ, ᱫᱩᱞᱟᱹᱲ ᱩᱢᱩᱞ ᱥᱟᱹᱨᱤ, ᱫᱩᱞᱟᱹᱲ ᱩᱢᱩᱞ ᱥᱟᱹᱨᱤᱢ ᱦᱟᱨᱟ ᱠᱤᱫᱤᱧ᱾ ᱢᱚᱡᱽ ᱢᱚᱱᱮ ᱦᱚᱲᱢᱚ ᱢᱩᱴᱷᱟᱹᱱ ᱟᱹᱠᱤᱞ ᱦᱚᱭᱮᱢ ᱫᱟᱱ ᱠᱟᱫᱤᱧ᱾ ᱦᱟᱭ ᱫᱩᱞᱟᱹᱲ ᱫᱩᱞᱟᱹᱲ ᱛᱟᱢᱮᱢ, ᱦᱟᱭ ᱫᱩᱞᱟᱹᱲ ᱫᱩᱞᱟᱹᱲ ᱛᱟᱢᱮᱢ ᱡᱟᱹᱲᱤᱭᱟᱹᱧ ᱠᱟᱱ᱾ ᱢᱚᱡᱽ ᱢᱚᱱᱮ ᱦᱚᱲᱢᱚ ᱢᱩᱴᱷᱟᱹᱱ ᱟᱹᱠᱤᱞ ᱦᱚᱭᱮᱢ ᱫᱟᱱ ᱠᱟᱫᱤᱧ᱾ ᱦᱟᱭ ᱫᱩᱞᱟᱹᱲ ᱫᱩᱞᱟᱹᱲ ᱛᱟᱢᱮᱢ, ᱦᱟᱭ ᱫᱩᱞᱟᱹᱲ ᱫᱩᱞᱟᱹᱲ ᱛᱟᱢᱮᱢ ᱡᱟᱹᱲᱤᱭᱟᱹᱧ ᱠᱟᱱ᱾ ᱡᱚᱦᱟᱨ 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 ᱤᱥᱚᱨ ᱵᱟᱵᱟ, ᱥᱟᱨᱦᱟᱣ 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 ᱯᱨᱚᱵᱷᱩ ᱢᱟᱹᱥᱤ᱾ ᱡᱚᱦᱟᱨ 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 ᱤᱥᱚᱨ ᱵᱟᱵᱟ, ᱥᱟᱨᱦᱟᱣ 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 ᱯᱨᱚᱵᱷᱩ ᱢᱟᱹᱥᱤ᱾ ᱫᱩᱠ ᱵᱤᱯᱚᱫ ᱨᱮᱸᱜᱮᱡ ᱱᱟᱪᱟᱨ ᱚᱠᱩᱞᱟᱹᱱ ᱠᱚᱥᱴᱚ ᱨᱮᱦᱚᱸ ᱥᱩᱞᱩᱠ ᱢᱚᱱᱮ ᱡᱤᱣᱤ, ᱥᱩᱞᱩᱠ ᱢᱚᱱᱮ ᱡᱤᱣᱤᱢ ᱫᱟᱱᱟᱹᱧ ᱠᱟᱱᱟ᱾ ᱫᱩᱠ ᱵᱤᱯᱚᱫ ᱨᱮᱸᱜᱮᱡ ᱱᱟᱪᱟᱨ ᱚᱠᱩᱞᱟᱹᱱ ᱠᱚᱥᱴᱚ ᱨᱮᱦᱚᱸ ᱥᱩᱞᱩᱠ ᱢᱚᱱᱮ ᱡᱤᱣᱤ, ᱥᱩᱞᱩᱠ ᱢᱚᱱᱮ ᱡᱤᱣᱤᱢ ᱫᱟᱱᱟᱹᱧ ᱠᱟᱱᱟ᱾ ᱪᱮᱫ ᱤᱧ ᱮᱢᱟᱢ ᱵᱟᱵᱟ ᱥᱤᱥᱤᱨᱡᱟᱹᱣᱤᱡ, ᱤᱧ ᱴᱷᱮᱱ ᱢᱮᱱᱟᱜ ᱡᱚᱛᱚ, ᱤᱧ ᱴᱷᱮᱱ ᱢᱮᱱᱟᱜ ᱡᱚᱛᱚ ᱟᱢᱟᱜ ᱠᱟᱱ ᱜᱮ᱾ ᱪᱮᱫ ᱤᱧ ᱮᱢᱟᱢ ᱵᱟᱵᱟ ᱥᱤᱥᱤᱨᱡᱟᱹᱣᱤᱡ, ᱤᱧ ᱴᱷᱮᱱ ᱢᱮᱱᱟᱜ ᱡᱚᱛᱚ, ᱤᱧ ᱴᱷᱮᱱ ᱢᱮᱱᱟᱜ ᱡᱚᱛᱚ ᱟᱢᱟᱜ ᱠᱟᱱ ᱜᱮ᱾ ᱢᱚᱡᱽ ᱨᱚᱲ, ᱢᱚᱡᱽ ᱟᱲᱟᱝ ᱟᱢ ᱜᱮᱢ ᱫᱟᱱ ᱠᱟᱫᱤᱧ᱾ ᱥᱟᱨᱦᱟᱣ ᱥᱮᱨᱮᱧ ᱟᱢᱟᱹᱧ, ᱥᱟᱨᱦᱟᱣ ᱥᱮᱨᱮᱧ ᱟᱢᱟᱹᱧ ᱛᱤᱨᱮ ᱡᱩᱜᱮ᱾ ᱢᱚᱡᱽ ᱨᱚᱲ, ᱢᱚᱡᱽ ᱟᱲᱟᱝ ᱟᱢ ᱜᱮᱢ ᱫᱟᱱ ᱠᱟᱫᱤᱧ᱾ ᱥᱟᱨᱦᱟᱣ ᱥᱮᱨᱮᱧ ᱟᱯᱮ ᱥᱟᱱᱟᱢ ᱠᱚ ᱡᱤᱥᱩ ᱢᱟᱨᱟᱝ᱾ ᱫᱮᱞᱟ ᱛᱮᱦᱮᱧᱟᱜ ᱥᱟᱱᱛᱷᱟᱞᱤ ᱚᱱᱞᱟᱭᱤᱱ ᱵᱟᱭᱵᱮᱞ ᱥᱴᱟᱰᱤ ᱨᱮ ᱤᱥᱥᱚᱨ ᱴᱷᱮᱡ ᱵᱚᱱ ᱠᱚᱭᱚᱜᱟ, ᱠᱚᱭ ᱡᱚᱝ ᱟᱵᱚᱱ, ᱠᱚᱭ ᱡᱚᱝ ᱥᱮᱞᱮᱫ ᱤᱥᱥᱚᱨᱟᱜ ᱵᱷᱚᱨᱫᱟᱱ ᱵᱚᱱ ᱠᱷᱚᱡᱚᱜᱼᱟ᱾ ᱟᱯᱮ ᱡᱚᱛᱚ ᱦᱚᱲ ᱛᱤᱱᱟᱹᱜ ᱱᱚᱣᱟ ᱦᱳᱯ ᱯᱷᱚᱨ ᱥᱟᱱᱛᱷᱟᱞ ᱪᱮᱱᱮᱞ ᱨᱮᱯᱮ ᱦᱮᱡ ᱟᱠᱟᱱ, ᱟᱯᱮ ᱡᱚᱛᱚ ᱦᱚᱲ ᱤᱧ ᱟᱛᱟᱝ ᱫᱟᱨᱟᱢᱮᱫ ᱯᱮᱭᱟᱹᱧ᱾ ᱫᱮᱞᱟ ᱤᱥᱥᱚᱨ ᱥᱮᱫ ᱵᱚᱱ ᱠᱚᱭᱚᱜᱟ ᱟᱨ ᱩᱱᱤ ᱵᱚᱱ ᱱᱮᱦᱚᱨᱟᱭᱟ ᱡᱮᱢᱚᱱ ᱛᱮᱦᱮᱧᱟᱜ ᱵᱟᱭᱵᱮᱞ ᱥᱴᱟᱰᱤ ᱨᱮ ᱩᱱᱤ ᱟᱵᱚᱭᱮ ᱵᱷᱚᱨ ᱟᱵᱚᱱ᱾ ᱮ ᱵᱟᱵᱟ, ᱟᱢ ᱚᱠᱚᱭ ᱫᱚ ᱥᱮᱨᱢᱟ ᱨᱮ ᱢᱮᱱᱟᱢᱟ, ᱥᱟᱱᱟᱢ ᱫᱟᱲᱮᱭᱟᱱᱤᱡ ᱤᱥᱥᱚᱨ ᱠᱟᱱᱟᱢ, ᱡᱟᱭᱡᱩᱜᱽ ᱦᱟᱹᱵᱤᱡ ᱢᱤᱫ ᱟᱠᱟᱱᱮᱢ ᱛᱟᱦᱮᱱ ᱠᱟᱱ ᱯᱨᱚᱵᱷᱩ, ᱟᱢ ᱥᱟᱢᱟᱝ ᱨᱮᱞᱮ ᱦᱮᱡ ᱠᱟᱱᱟ, ᱟᱢ ᱞᱮ ᱰᱚᱵᱚᱜ ᱟᱢ ᱠᱟᱱᱟ᱾ ᱮᱱᱛᱮ ᱯᱨᱚᱵᱷᱩ, ᱟᱢ ᱫᱚ ᱚᱱᱟ ᱞᱮᱠ ᱠᱟᱱᱟᱢ᱾ ᱟᱞᱮᱭᱟᱜ ᱡᱤᱭᱚᱱ ᱨᱮ ᱦᱟᱦᱟᱲᱟ ᱠᱟᱹᱢᱤ ᱠᱚ ᱟᱢᱮᱢ ᱥᱚᱫᱚᱨ ᱠᱟᱫᱟ᱾ ᱟᱨ ᱱᱚᱣᱟ ᱫᱷᱟᱹᱨᱛᱤ ᱨᱮᱭᱟᱜ ᱡᱤᱭᱚᱱ ᱨᱮ ᱪᱮᱫ ᱞᱮᱠᱟᱛᱮ ᱡᱤᱭᱚᱱ ᱠᱷᱮᱢᱟᱣ ᱦᱩᱭᱩᱜ ᱛᱟᱞᱮᱭᱟ, ᱫᱤᱱᱟᱹᱢ ᱦᱤᱞᱳᱜ ᱪᱮᱫ ᱞᱮᱠᱟᱛᱮ ᱟᱢᱟᱜ ᱢᱟᱨᱥᱟᱞ ᱨᱮᱞᱮ ᱛᱟᱲᱟᱢ ᱫᱟᱲᱮᱭᱟᱜ, ᱚᱱᱟ ᱞᱟᱹᱜᱤᱫ ᱛᱮ ᱯᱨᱚᱵᱷᱩ ᱡᱟᱣᱜᱮ ᱟᱢᱟᱜ ᱠᱟᱛᱷᱟ ᱠᱚ ᱦᱚᱛᱮ ᱛᱮ ᱟᱞᱮᱢ ᱩᱥᱠᱩᱨᱮᱫ ᱞᱮᱭᱟ᱾ ᱯᱨᱚᱵᱷᱩ, ᱱᱚᱣᱟ ᱦᱳᱯ ᱯᱷᱚᱨ ᱥᱟᱱᱛᱷᱟᱞ ᱨᱮᱭᱟᱜ ᱱᱚᱣᱟ ᱪᱮᱱᱮᱞ ᱦᱚᱛᱮ ᱛᱮ ᱟᱞᱮ ᱡᱚᱛᱚ ᱦᱚᱲ, ᱢᱤᱢᱤᱫ ᱦᱚᱲ ᱛᱤᱦᱤᱧ ᱞᱮ ᱦᱮᱡ ᱠᱟᱱ, ᱟᱢ ᱞᱮ ᱱᱮᱦᱚᱨᱟᱢ ᱠᱟᱱᱟ, ᱡᱮᱢᱚᱱ ᱯᱨᱚᱵᱷᱩ ᱛᱤᱦᱤᱧᱟᱜ ᱠᱟᱛᱷᱟ ᱠᱚ ᱦᱚᱛᱮ ᱛᱮ ᱦᱚᱸ ᱯᱨᱚᱵᱷᱩ ᱟᱢ ᱟᱞᱮ ᱠᱚ ᱥᱚᱸᱜᱮᱢ ᱜᱟᱞᱢᱟᱨᱟᱣᱟ, ᱟᱨ ᱚᱠᱟ ᱠᱚ ᱢᱮᱱ ᱨᱮᱭᱟᱜ ᱢᱮᱱᱟᱜ ᱛᱟᱢ ᱯᱨᱚᱵᱷᱩ, ᱚᱱᱟ ᱠᱟᱛᱷᱟ ᱡᱮᱢᱚᱱ ᱞᱮ ᱟᱸᱡᱚᱢ ᱧᱟᱢ, ᱟᱨ ᱟᱢᱟᱜ ᱥᱚᱱᱚᱛ ᱥᱟᱱᱟ ᱞᱮᱠᱟᱛᱮ ᱱᱚᱣᱟ ᱫᱷᱟᱹᱨᱛᱤ ᱨᱮᱭᱟᱜ ᱡᱤᱭᱚᱱ ᱨᱮᱞᱮ ᱞᱟᱦᱟ ᱫᱟᱲᱮᱭᱟᱜ, ᱯᱨᱚᱵᱷᱩ, ᱢᱤᱫᱴᱮᱡ ᱫᱤᱲᱦᱚ ᱡᱤᱭᱚᱱ ᱞᱮ ᱧᱟᱢ ᱫᱟᱲᱮᱭᱟᱜ, ᱚᱱᱟᱨᱮ ᱟᱢᱮᱢ ᱜᱚᱲᱚ ᱞᱮᱭᱟ᱾ ᱟᱞᱮ ᱡᱚᱛᱚ ᱦᱚᱲ ᱯᱨᱚᱵᱷᱩ ᱟᱢᱟᱜ ᱛᱤ ᱨᱮᱞᱮ ᱡᱤᱢᱟᱹᱜ ᱠᱟᱱᱟ᱾ ᱵᱟᱹᱲᱛᱤ ᱪᱮᱫ ᱤᱧ ᱠᱚᱭᱟ ᱯᱨᱚᱵᱷᱩ, ᱱᱤᱭᱟᱹ ᱦᱩᱰᱤᱧ ᱠᱚᱭ ᱡᱚᱝ ᱤᱧ ᱠᱚᱭᱮᱜ ᱠᱟᱱᱟ ᱟᱵᱚᱨᱮᱱ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ, ᱟᱢᱮᱱ᱾ ᱛᱤᱦᱤᱧ ᱚᱠᱟᱴᱟᱜ ᱵᱤᱥᱚᱭ ᱵᱟᱵᱚᱫ ᱛᱮ ᱤᱧ ᱜᱟᱞᱢᱟᱨᱟᱣ ᱞᱟᱹᱜᱤᱫ ᱤᱧ ᱠᱩᱨᱩᱢᱩᱴᱩᱭᱮᱫᱟ, ᱚᱱᱟ ᱫᱚ ᱠᱟᱱᱟ ᱵᱤᱵᱮᱠ᱾ ᱯᱟᱥᱮᱡ ᱱᱚᱣᱟ ᱥᱚᱵᱫᱚ ᱫᱚ ᱩᱱᱟᱹᱜ ᱵᱟᱹᱲᱛᱤ ᱫᱚ ᱯᱟᱥᱮᱡ ᱵᱟᱵᱚᱱ ᱟᱸᱡᱚᱢ ᱵᱟᱲᱟ ᱟᱠᱟᱫᱟ, ᱢᱮᱱᱠᱷᱟᱱ ᱡᱟᱦᱟᱱ ᱡᱤᱱᱤᱥ ᱚᱠᱟᱴᱟᱜ ᱫᱚ ᱵᱚᱱ ᱵᱟᱰᱟᱭᱟ, ᱟᱨ ᱵᱟᱰᱟᱭ ᱠᱟᱛᱮ ᱚᱱᱟ ᱪᱮᱫ ᱞᱮᱠᱟᱛᱮ ᱵᱟᱰᱟᱭᱟᱜ ᱡᱤᱱᱤᱥ ᱪᱮᱫ ᱞᱮᱠᱟᱛᱮ ᱟᱯᱱᱟᱨᱟᱜ ᱡᱤᱭᱚᱱ ᱨᱮ ᱞᱟᱲᱪᱟᱲ ᱦᱩᱭᱩᱜᱼᱟ, ᱱᱚᱣᱟ ᱡᱤᱱᱤᱥ ᱪᱤᱠᱟᱭ ᱡᱟᱹᱨᱩᱲ ᱠᱟᱱᱟ ᱥᱮ ᱵᱟᱝ ᱪᱤᱠᱟᱭ ᱡᱟᱹᱨᱩᱲ ᱠᱟᱱᱟ, ᱚᱱᱟ ᱨᱮᱭᱟᱜ ᱚᱠᱟᱴᱟᱜ decision ᱚᱠᱟᱴᱟᱜ ᱵᱚᱱ ᱦᱟᱛᱟᱣᱮᱫ ᱠᱟᱱᱟ, ᱚᱱᱟ ᱫᱚ ᱚᱱᱟ ᱵᱤᱵᱮᱠ ᱦᱚᱛᱮ ᱛᱮᱜᱮ ᱦᱩᱭᱩᱜᱚᱜ ᱠᱟᱱᱟ᱾ ᱵᱤᱵᱮᱠ ᱫᱚ ᱡᱟᱦᱟᱱ ᱢᱤᱫᱴᱮᱡ ᱚᱱᱛᱚᱨ ᱥᱮ ᱢᱤᱫᱴᱮᱡ ᱢᱟᱸᱥ ᱥᱮ ᱡᱤᱞ ᱥᱮ ᱡᱟᱦᱟᱱ ᱚᱱᱠᱟᱱ ᱡᱤᱱᱤᱥ ᱫᱚ ᱵᱟᱝ ᱠᱟᱱᱟ᱾ ᱢᱮᱱᱠᱷᱟᱱ, ᱵᱤᱵᱮᱠ ᱫᱚ ᱚᱠᱟᱴᱟᱜ ᱦᱤᱱᱫᱤ ᱛᱮᱫᱚ ᱵᱤᱵᱮᱠ ᱠᱚ ᱢᱮᱛᱟᱜᱼᱟ, ᱥᱟᱱᱛᱷᱟᱞᱤ ᱛᱮ ᱟᱫᱚᱢ ᱡᱟᱭᱜᱟ ᱨᱮ ᱵᱤᱵᱮᱠ ᱠᱚ ᱨᱚᱲ ᱟᱠᱟᱫᱟ᱾ ᱱᱚᱣᱟ ᱵᱤᱵᱮᱠ ᱫᱚ ᱢᱤᱫᱴᱮᱡ ᱡᱤᱱᱤᱥᱮ ᱵᱟᱰᱟᱭᱟ ᱡᱮ ᱡᱩᱫᱤ ᱥᱮᱸᱜᱮᱞ ᱡᱚᱴᱮᱫ ᱞᱮᱠᱷᱟᱡ ᱚᱱᱟ ᱫᱚ ᱞᱚᱜᱼᱟ, ᱤᱧᱟᱹᱜ ᱛᱤ ᱞᱚᱜ ᱛᱤᱧᱟᱹ, ᱛᱤ ᱛᱮᱧ ᱡᱚᱴᱮᱫ ᱞᱮᱠᱷᱟᱡ ᱛᱤ ᱞᱚᱜ ᱛᱤᱧᱟᱹ᱾ ᱟᱨ ᱡᱩᱫᱤ ᱫᱟᱜ ᱤᱧ ᱡᱚᱴᱮᱫ ᱞᱮᱠᱷᱟᱡ ᱚᱱᱟ ᱫᱚ ᱨᱮᱭᱟᱲ ᱜᱮ ᱟᱹᱭᱠᱟᱹᱜᱼᱟ᱾ ᱟᱫᱚ ᱱᱟᱦᱟᱜ ᱚᱱᱟ ᱵᱟᱵᱚᱛ ᱨᱮ ᱵᱟᱹᱲᱛᱤ ᱧᱚᱜ ᱵᱚᱱ ᱪᱮᱫᱟ᱾ ᱱᱚᱰᱮ ᱟᱵᱚ ᱨᱮ ᱚᱠᱟᱴᱟᱜ ᱵᱤᱵᱮᱠ ᱢᱮᱱᱟᱜ ᱛᱟᱵᱚᱱ, ᱚᱱᱟ ᱵᱟᱵᱚᱛ ᱨᱮ ᱵᱚᱱ ᱜᱟᱞᱢᱟᱨᱟᱣ ᱞᱟᱹᱜᱤᱫ᱾ ᱟᱨ ᱚᱱᱟ ᱫᱚ ᱛᱤᱦᱤᱧ ᱚᱠᱟᱴᱟᱜ ᱵᱷᱟᱜᱽ ᱵᱚᱱ ᱧᱮᱞᱮᱫ ᱠᱟᱱᱟ, ᱵᱷᱟᱜᱮ ᱥᱚᱢᱵᱟᱫ ᱢᱟᱨᱠ ᱚᱞ ᱠᱟᱜ ᱞᱮᱠᱟ, ᱚᱱᱟ ᱨᱮᱭᱟᱜ ᱛᱩᱨᱩᱭ ᱦᱟᱹᱴᱤᱧ ᱨᱮᱱᱟᱜ 14 ᱠᱟᱹᱞᱤ ᱠᱷᱚᱱ 20 ᱠᱟᱹᱞᱤ ᱦᱟᱹᱵᱤᱡ ᱱᱚᱣᱟ ᱦᱩᱫᱤᱥ ᱵᱩᱸᱫᱤᱥ ᱥᱮ ᱱᱚᱣᱟ ᱚᱠᱟᱴᱟᱜ ᱵᱤᱥᱚᱭ ᱠᱟᱱᱟ, ᱚᱱᱟ ᱵᱟᱵᱚᱛ ᱨᱮᱵᱚᱱ ᱪᱮᱫᱟ᱾ ᱟᱨ ᱟᱫᱚᱢ ᱚᱠᱛᱮ ᱚᱱᱠᱟ ᱦᱩᱭᱩᱜ ᱠᱟᱱᱟ ᱡᱮ ᱵᱟᱰᱟᱭ ᱜᱮᱭᱟᱵᱚᱱ ᱱᱚᱣᱟ ᱫᱚ ᱵᱟᱝ ᱴᱷᱤᱠᱟ, ᱢᱮᱱᱠᱷᱟᱱ ᱮᱱ ᱨᱮᱦᱚᱸ ᱚᱱᱟ ᱫᱚ ᱪᱤᱠᱟ ᱞᱮᱜᱟ ᱞᱟᱹᱜᱤᱫ ᱠᱩᱨᱩᱢᱩᱴᱩᱭ ᱦᱩᱭᱩᱜ ᱠᱟᱱᱟ᱾ ᱟᱨ ᱛᱤᱨᱮ ᱚᱱᱟ ᱞᱮᱜᱟ ᱞᱮᱠᱟ ᱪᱤᱠᱟ ᱞᱮᱠᱷᱟᱱ ᱚᱱᱟ ᱨᱮᱭᱟᱜ ᱡᱟᱦᱟᱱᱟᱜ ᱟᱥᱟᱨ, ᱚᱱᱟ ᱨᱮᱭᱟᱜ ᱯᱨᱚᱵᱷᱟᱣ ᱫᱚ ᱟᱵᱚᱣᱟᱜ ᱡᱤᱭᱚᱱ ᱨᱮ ᱯᱟᱲᱟᱜ ᱠᱟᱱᱟ᱾ For example, ᱩᱫᱟᱦᱚᱨᱚᱱ ᱞᱟᱹᱜᱤᱫ, ᱦᱟᱺᱰᱤ ᱫᱚ ᱵᱮᱣᱦᱟᱨ ᱞᱮᱠᱷᱟᱡ ᱚᱱᱟ ᱛᱮᱫᱚ ᱵᱩᱞᱩᱜᱼᱟ᱾ ᱱᱚᱣᱟ ᱫᱚ ᱵᱤᱵᱮᱠ ᱫᱚ ᱵᱟᱰᱟᱭ ᱠᱟᱱ ᱜᱮᱭᱟ, ᱢᱮᱱᱠᱷᱟᱱ ᱮᱱ ᱨᱮᱦᱚᱸ ᱢᱤᱫᱴᱮᱡ ᱵᱩᱞ ᱠᱟᱱ ᱦᱚᱲ ᱞᱟᱹᱜᱤᱫ ᱫᱚ ᱢᱩᱥᱠᱤᱞ ᱜᱮᱭᱟ ᱡᱟᱦᱟᱱ ᱡᱤᱱᱤᱥ ᱵᱷᱟᱹᱜᱤᱭᱟᱜ ᱠᱟᱹᱢᱤ ᱞᱟᱹᱜᱤᱫ ᱫᱚ᱾ ᱢᱮᱱᱠᱷᱟᱱ ᱮᱱ ᱨᱮᱦᱚᱸ ᱟᱫᱚᱢ ᱦᱚᱲ ᱫᱚ ᱚᱱᱟ ᱡᱤᱱᱤᱥ ᱠᱚ ᱪᱤᱠᱟᱹᱭᱟ᱾ ᱥᱮ ᱵᱚᱱ ᱢᱮᱱ ᱠᱮᱭᱟ, ᱡᱟᱦᱟᱸᱭ ᱦᱚᱲᱟᱜ ᱵᱮᱠᱩᱞᱤ ᱛᱮ ᱩᱱᱤᱭᱟᱜ ᱡᱤᱱᱤᱥ ᱦᱟᱛᱟᱣ ᱞᱮᱠᱷᱟᱡ, ᱚᱱᱟ ᱫᱚ ᱢᱮᱱᱚᱜᱚᱜ ᱠᱟᱱᱟ, ᱚᱱᱟ ᱫᱚ ᱠᱩᱢᱵᱽᱲᱩ ᱠᱟᱱᱟ᱾ ᱵᱤᱵᱮᱠ ᱫᱚ ᱚᱱᱟ ᱡᱤᱱᱤᱥ ᱵᱟᱰᱟᱭᱟ, ᱮᱱ ᱨᱮᱦᱚᱸ ᱚᱱᱟᱴᱟᱜ ᱠᱟᱹᱢᱤ ᱞᱮᱜᱟᱭᱟ᱾ ᱟᱪᱪᱷᱟᱧ ᱧᱮᱞ ᱠᱟᱜ ᱞᱮᱜᱮ, ᱟᱪᱪᱷᱟᱧ ᱦᱟᱛᱟᱣ ᱠᱟᱜ ᱞᱮᱜᱮ᱾ ᱟᱫᱚᱢ ᱚᱠᱛᱮ ᱨᱮ ᱯᱟᱥᱮ, ᱢᱤᱫᱴᱮᱡ ᱵᱮᱣᱦᱟᱨ ᱚᱠᱟᱴᱟᱜ ᱥᱚᱢᱟᱡᱽ ᱨᱮᱵᱚᱱ ᱧᱮᱞ ᱧᱟᱢ ᱮᱫᱟ, ᱜᱷᱩᱥ, ᱡᱟᱦᱟᱱ ᱠᱟᱹᱢᱤ ᱞᱟᱹᱜᱤᱫ ᱵᱚᱱ ᱮᱢᱚᱜ ᱠᱟᱱᱟ᱾ ᱟᱪᱪᱷᱟ, ᱛᱷᱚᱲᱟ ᱜᱟᱱ ᱯᱚᱭᱥᱟᱧ ᱮᱢᱟᱭ ᱠᱷᱟᱡ ᱯᱟᱥᱮ ᱚᱱᱟ ᱫᱚ ᱟᱹᱰᱤ ᱩᱥᱟᱹᱨᱟ ᱛᱮ ᱠᱟᱹᱢᱤ ᱜᱚᱫᱚᱜᱼᱟ᱾ ᱟᱫᱚ ᱵᱤᱵᱮᱠ ᱫᱚ ᱵᱟᱰᱟᱭ ᱜᱮᱭᱟ ᱱᱚᱣᱟ ᱫᱚ ᱥᱟᱹᱦᱤ ᱛᱟᱹᱨᱤᱠᱟ ᱫᱚ ᱵᱟᱝ ᱠᱟᱱᱟ, ᱱᱚᱣᱟ ᱫᱚ ᱜᱷᱩᱥ ᱠᱚ ᱢᱮᱛᱟᱣᱟᱜᱼᱟ᱾ ᱜᱷᱩᱥ ᱮᱢ ᱠᱟᱛᱮ ᱪᱚ ᱤᱧ ᱫᱚ ᱱᱚᱣᱟ ᱡᱤᱱᱤᱥᱤᱧ ᱪᱤᱠᱟᱹᱣ ᱠᱟᱫᱟ᱾ ᱮᱱ ᱨᱮᱦᱚᱸ ᱚᱱᱟ ᱪᱤᱠᱟᱹ ᱞᱮᱜᱟᱭᱟ, ᱴᱷᱤᱠ ᱜᱮᱭᱟ, ᱵᱟᱝ ᱪᱤᱠᱟᱹ, ᱤᱧ ᱪᱤᱠᱟᱹ ᱠᱟᱜ ᱞᱮᱜᱮ᱾ ᱟᱫᱚ ᱛᱤᱨᱮ ᱡᱟᱦᱟᱱ ᱡᱤᱱᱤᱥ ᱚᱠᱟᱴᱟᱜ ᱫᱚ ᱵᱟᱹᱲᱤᱡᱟᱜ ᱠᱟᱱ, ᱟᱨ ᱚᱱᱟ ᱵᱤᱵᱮᱠ ᱮ ᱵᱩᱡᱷᱟᱹᱣᱮᱫ ᱠᱟᱱ ᱜᱮᱭᱟ, ᱢᱚᱱᱮ ᱨᱮ ᱚᱠᱟᱴᱟᱜ ᱦᱮᱱᱟᱜᱼᱟ, ᱵᱤᱵᱮᱠ ᱮ ᱵᱩᱡᱷᱟᱹᱣ ᱧᱟᱢᱮᱫ ᱠᱟᱱ ᱜᱮᱭᱟ, ᱮᱱ ᱨᱮᱦᱚᱸ, ᱟᱵᱚ ᱫᱚ ᱢᱤᱫᱴᱮᱡ ᱵᱟᱹᱲᱤᱡ ᱵᱤᱵᱮᱠ ᱨᱮᱭᱟᱜ ᱤᱥᱛᱮᱢᱟᱞ ᱦᱩᱭᱩᱜ ᱠᱟᱱᱟ᱾ ᱢᱤᱫ ᱞᱮᱠᱟᱛᱮ ᱤᱧ ᱫᱚᱧ ᱢᱮᱱ ᱠᱮᱭᱟ, ᱵᱤᱵᱮᱠ ᱫᱚ ᱜᱚᱡ ᱠᱟᱱᱟ, ᱚᱱᱟ ᱤᱭᱟᱹᱛᱮ ᱵᱟᱰᱟᱭ ᱛᱩᱞᱩᱡ ᱦᱚᱸ ᱵᱟᱹᱲᱤᱡᱟᱜ ᱡᱤᱱᱤᱥ ᱵᱮᱣᱦᱟᱨ ᱞᱟᱹᱜᱤᱫ ᱛᱮ ᱦᱚᱲ ᱠᱚ ᱨᱟᱹᱡᱤᱜ ᱠᱟᱱᱟ᱾ ᱟᱫᱚ ᱛᱤᱦᱤᱧ ᱵᱚᱱ ᱜᱟᱞᱢᱟᱨᱟᱣ ᱫᱟ, ᱚᱱᱟ ᱵᱤᱥᱚᱭ ᱫᱚ ᱠᱟᱱᱟ ᱢᱤᱫᱴᱮᱡ ᱵᱤᱵᱮᱠ ᱨᱮᱭᱟᱜ ᱜᱩᱡᱩᱜ᱾ ᱵᱤᱵᱮᱠ ᱨᱮᱭᱟᱜ ᱜᱩᱡᱩᱜ᱾ ᱱᱚᱰᱮ, ᱢᱤᱫᱴᱮᱡ ᱚᱱᱠᱟᱱ ᱜᱷᱚᱴᱱᱟ ᱦᱮᱱᱟᱜᱼᱟ, ᱨᱟᱡᱟ ᱦᱮᱨᱳᱫᱮᱥ ᱱᱚᱰᱮ ᱢᱮᱱᱟᱭᱟ, ᱟᱨ ᱩᱱᱤᱭᱟᱜ ᱵᱤᱵᱮᱠ ᱫᱚ ᱵᱟᱰᱟᱭᱚᱜ ᱠᱟᱱᱟ, ᱩᱱᱤᱭᱟᱜ ᱵᱤᱵᱮᱠ ᱫᱚ ᱜᱚᱡ ᱠᱟᱱᱟ᱾ ᱦᱚᱲᱢᱚ ᱥᱮᱫ ᱞᱮᱠᱟ ᱛᱮᱫᱚ ᱡᱤᱣᱮᱫ ᱜᱮᱭᱟᱭ, ᱢᱮᱱᱠᱷᱟᱱ ᱚᱠᱟ ᱠᱚ ᱡᱤᱱᱤᱥ ᱮ ᱪᱤᱠᱟᱭᱮᱫ ᱠᱟᱱ, ᱚᱱᱟᱛᱮ ᱵᱟᱰᱟᱭᱚᱜ ᱠᱟᱱᱟ ᱡᱮ ᱩᱱᱤ ᱫᱚ ᱢᱤᱫᱴᱮᱡ ᱜᱚᱡ ᱵᱤᱵᱮᱠ ᱛᱮ ᱡᱟᱦᱟᱱᱟᱜ ᱜᱚᱴᱟ ᱮ ᱜᱚᱴᱟᱭᱮᱫ ᱠᱟᱱᱟ᱾ ᱟᱨ ᱱᱚᱰᱮ ᱚᱠᱟᱴᱟᱜ ᱜᱷᱚᱴᱱᱟ ᱠᱟᱱᱟ, ᱚᱱᱟ ᱫᱚ ᱧᱟᱢᱚᱜᱚᱜ ᱠᱟᱱᱟ, ᱪᱮᱫ ᱞᱮᱠᱟᱧ ᱢᱮᱱ ᱠᱮᱫᱟ, ᱵᱷᱟᱜᱮ ᱥᱚᱢᱵᱟᱫ ᱢᱟᱨᱠ ᱨᱮᱭᱟᱜ ᱛᱩᱨᱩᱭ ᱦᱟᱹᱴᱤᱧ ᱟᱨ ᱚᱱᱟ ᱨᱮᱭᱟᱜ 14 ᱠᱟᱹᱞᱤ ᱠᱷᱚᱱ, ᱚᱭᱥᱮ ᱫᱚ 20 ᱠᱟᱹᱞᱤ ᱦᱟᱹᱵᱤᱡ ᱦᱮᱱᱟᱜᱼᱟ᱾ ᱟᱫᱚ ᱛᱤᱦᱤᱧ ᱫᱚ ᱮᱠᱮᱱ ᱯᱚᱨᱤᱪᱚᱭ ᱞᱮᱠᱟᱛᱮ ᱮᱛᱚᱦᱚᱵ ᱨᱮᱭᱟᱜ ᱢᱤᱫ ᱵᱟᱨ ᱡᱤᱱᱤᱥ ᱧᱮᱞ ᱞᱟᱹᱜᱤᱫ ᱵᱚᱱ ᱠᱩᱨᱩᱢᱩᱴᱩᱭᱟ᱾ ᱱᱚᱣᱟ ᱜᱷᱚᱴᱱᱟ ᱫᱚ ᱩᱱ ᱚᱠᱛᱮ ᱨᱮᱭᱟᱜ ᱠᱟᱱᱟ, ᱛᱤᱨᱮ ᱡᱚᱦᱚᱱ ᱵᱟᱯᱛᱤᱥᱤᱡ ᱛᱟᱦᱮᱸ ᱠᱟᱱᱟᱭ ᱟᱨ ᱩᱱᱤ ᱫᱚ ᱤᱥᱥᱚᱨᱟᱜ ᱨᱟᱡᱽ ᱵᱟᱨᱮᱛᱮ ᱯᱨᱚᱪᱟᱨᱮᱫ ᱛᱟᱦᱮᱱᱟ᱾ ᱯᱨᱚᱵᱷᱩ ᱡᱤᱥᱩ ᱢᱟᱹᱥᱤ ᱛᱤᱨᱮ ᱱᱚᱣᱟ ᱫᱷᱟᱹᱨᱛᱤ ᱨᱮ ᱢᱤᱫᱴᱮᱡ ᱯᱚᱯᱨᱪᱟᱨᱤᱠ ᱢᱮᱱᱛᱮ ᱛᱤᱸᱜᱩᱱᱟᱭ, ᱚᱱᱟ ᱞᱟᱦᱟᱨᱮ ᱡᱚᱦᱚᱱ ᱵᱟᱯᱛᱤᱥᱤᱡ ᱫᱚ ᱦᱚᱨ ᱡᱩᱛ ᱞᱟᱹᱜᱤᱫ ᱛᱮ ᱯᱨᱚᱵᱷᱩ ᱡᱤᱥᱩ ᱢᱟᱹᱥᱤ ᱨᱮᱱ ᱟᱲᱟᱝ ᱢᱮᱱᱛᱮ ᱩᱱᱤ ᱫᱚ ᱦᱮᱡ ᱞᱟᱦᱟ ᱞᱮᱱᱟ᱾ ᱮᱠᱮᱱ ᱤᱱᱟᱹ ᱢᱚᱛᱚ ᱫᱚ ᱵᱟᱝ, ᱡᱚᱦᱚᱱ ᱵᱟᱯᱛᱤᱥᱤᱡ ᱵᱟᱵᱚᱛ ᱨᱮ ᱵᱚᱱ ᱯᱟᱲᱦᱟᱣ ᱞᱮᱠᱷᱟᱱ, ᱚᱠᱚᱭ ᱛᱟᱦᱮᱸ ᱠᱟᱱᱟ ᱡᱚᱦᱚᱱ ᱵᱟᱯᱛᱤᱥᱤᱡ ᱫᱚ? ᱡᱚᱦᱚᱱ ᱵᱟᱯᱛᱤᱥᱤᱡ ᱫᱚ ᱚᱠᱚᱭ ᱛᱟᱦᱮᱸ ᱠᱟᱱᱟ? ᱢᱟᱛᱷᱟᱭ ᱚᱱᱟ ᱨᱮᱭᱟᱜ 11 ᱦᱟᱹᱴᱤᱧ ᱨᱮᱱᱟᱜ 11 ᱠᱟᱹᱞᱤ ᱨᱮᱵᱚᱱ ᱯᱟᱲᱦᱟᱣ ᱞᱮᱠᱷᱟᱱ, ᱚᱸᱰᱮ ᱚᱞ ᱠᱟᱱᱟ, "ᱥᱟᱹᱨᱤ ᱜᱮᱧ ᱢᱮᱛᱟ ᱯᱮ ᱠᱟᱱᱟ, ᱢᱟᱹᱭ ᱡᱤᱣᱤ ᱠᱚ ᱠᱷᱚᱱ ᱡᱟᱱᱟᱢ ᱟᱠᱟᱱ ᱢᱩᱫᱽ ᱨᱮ ᱡᱚᱦᱟᱱ ᱵᱟᱯᱛᱤᱥᱤᱡ ᱠᱷᱚᱱ ᱢᱟᱨᱟᱝ ᱫᱚ ᱟᱨ ᱚᱠᱚᱭ ᱦᱚᱸ ᱵᱟᱹᱱᱩᱜ ᱠᱚᱣᱟ᱾ ᱢᱮᱱᱠᱷᱟᱱ ᱥᱤᱨᱢᱟ ᱨᱟᱡᱽ ᱨᱮ ᱚᱠᱚᱭ ᱫᱚ ᱡᱚᱛᱚ ᱠᱷᱚᱱᱮ ᱦᱩᱰᱤᱧ ᱜᱮ, ᱩᱱᱤ ᱫᱚ ᱡᱚᱦᱚᱱ ᱠᱷᱚᱱ ᱦᱚᱸᱭ ᱢᱟᱨᱟᱝ ᱜᱮᱭᱟ᱾" ᱡᱚᱦᱚᱱ ᱵᱟᱵᱚᱛ ᱨᱮ, ᱡᱚᱦᱚᱱ ᱵᱟᱯᱛᱤᱥᱤᱡ ᱵᱟᱨᱮᱛᱮ ᱱᱚᱰᱮ ᱵᱚᱱ ᱯᱟᱲᱦᱟᱣ ᱧᱟᱢ ᱮᱫᱟ ᱡᱮ ᱩᱱᱤ ᱫᱚ ᱢᱮᱱᱮᱫ ᱠᱟᱱᱟ ᱡᱮ ᱢᱟᱹᱭᱡᱤ ᱠᱚ ᱠᱷᱚᱱ ᱡᱟᱱᱟᱢ ᱟᱠᱟᱱ ᱢᱩᱫᱽᱨᱮ ᱩᱱᱤ ᱫᱚ ᱢᱟᱨᱟᱝ ᱜᱮᱭᱟ᱾ ᱩᱱᱤ ᱠᱷᱚᱡ ᱢᱟᱨᱟᱝ ᱫᱚ ᱟᱨ ᱚᱠᱚᱭ ᱦᱚᱸ ᱩᱱ ᱚᱠᱛᱮ ᱨᱮ ᱵᱟᱠᱚ ᱛᱟᱦᱮᱸ ᱠᱟᱱᱟ᱾ ᱟᱨ ᱟᱵᱚ ᱵᱚᱱ ᱵᱟᱲᱟᱭᱟ ᱡᱮ ᱡᱚᱦᱚᱱ ᱵᱟᱯᱛᱤᱥᱤ ᱜᱩᱡᱩᱜ ᱪᱮᱫ ᱞᱮᱠᱟᱛᱮ ᱦᱩᱭ ᱠᱟᱱᱟ, ᱪᱮᱫ ᱞᱮᱠᱟᱛᱮ ᱩᱱᱤ ᱫᱚ ᱜᱚᱡ ᱦᱚᱪᱚᱭᱮᱱᱟ᱾ ᱟᱨ ᱢᱮᱱᱠᱷᱟᱱ ᱛᱤᱨᱮ ᱡᱚᱦᱚᱱ ᱵᱟᱯᱛᱤᱥᱤ ᱜᱚᱡ ᱦᱚᱪᱚᱭᱮᱱᱟᱭ, ᱚᱱᱟ ᱨᱮᱭᱟᱜ ᱜᱷᱚᱴᱱᱟ ᱵᱚᱱ ᱵᱟᱰᱟᱭ ᱜᱮᱭᱟ ᱯᱟᱥᱮ, ᱟᱨ ᱚᱱᱟ ᱜᱷᱚᱴᱱᱟ ᱛᱟᱭᱚᱢ ᱜᱮ ᱢᱤᱫᱴᱮᱡ ᱟᱨᱦᱚᱸ ᱡᱤᱱᱤᱥ ᱜᱚᱡᱚᱜ ᱨᱮᱭᱟᱜ, ᱚᱱᱟ ᱜᱚᱡᱚᱜ ᱨᱮᱭᱟᱜ ᱜᱷᱚᱴᱱᱟ ᱵᱚᱱ ᱵᱟᱰᱟᱭ ᱧᱟᱢ ᱮᱫᱟ, ᱟᱨ ᱚᱱᱟ ᱫᱚ ᱠᱟᱱᱟ ᱵᱤᱵᱮᱠ ᱨᱮᱭᱟᱜ ᱜᱚᱡᱚᱜ, ᱵᱤᱵᱮᱠ ᱨᱮᱭᱟᱜ ᱜᱩᱡᱩᱜ᱾ ᱱᱚᱣᱟ ᱚᱠᱟᱴᱟᱜ ᱵᱷᱟᱜᱽ ᱢᱮᱱᱟᱜ ᱛᱟᱵᱚᱱ, ᱱᱤᱛ ᱦᱟᱹᱵᱤᱡ ᱟᱹᱣᱨᱤᱧ ᱯᱟᱲᱦᱟᱣᱟ, ᱢᱮᱱᱠᱷᱟᱱ ᱚᱠᱟᱴᱟᱜ ᱵᱷᱟᱜᱽ ᱢᱮᱱᱟᱜ ᱛᱟᱵᱚᱱ, ᱚᱠᱟ ᱴᱷᱮᱡ ᱫᱚ ᱦᱮᱨᱳᱫᱮᱥ ᱨᱟᱡᱟ ᱵᱟᱵᱚᱛ ᱨᱮ ᱚᱞ ᱟᱠᱟᱱᱟ᱾ ᱩᱱᱤ ᱪᱮᱫ ᱞᱮᱠᱟᱛᱮ ᱢᱤᱫᱴᱮᱡ ᱠᱟᱨᱭᱚᱠᱨᱚᱢᱮ ᱟᱭᱳᱡᱚᱱᱮᱫ ᱠᱟᱱᱟ ᱟᱨ ᱱᱚᱣᱟ ᱠᱚ ᱡᱤᱱᱤᱥᱮ ᱪᱤᱠᱟᱭᱮᱫᱟ᱾ ᱥᱚᱫᱚᱨ ᱫᱟᱭ ᱡᱮ ᱩᱱᱤᱭᱟᱜ ᱵᱤᱵᱮᱠ ᱚᱠᱟᱴᱟᱜ ᱛᱟᱦᱮᱸ ᱠᱟᱱ ᱛᱟᱭ, ᱩᱱᱤᱭᱟᱜ ᱵᱤᱵᱮᱠ ᱫᱚ ᱪᱮᱫ ᱞᱮᱠᱟᱛᱮ ᱠᱟᱹᱢᱤᱭᱮᱫ ᱛᱟᱦᱮᱱᱟ, ᱢᱮᱱᱠᱷᱟᱱ ᱩᱱᱤ ᱫᱚ ᱟᱭᱟᱜ ᱵᱤᱵᱮᱠ ᱵᱤᱨᱩᱫᱽ ᱨᱮ ᱠᱟᱹᱭ ᱠᱮᱫᱟ᱾ ᱩᱱᱤ ᱫᱚ ᱟᱭᱟᱜ ᱢᱚᱱᱮ ᱚᱱᱛᱚᱨ ᱨᱮᱭᱟᱜ ᱚᱠᱟᱴᱟᱜ ᱦᱚᱦᱚ ᱛᱟᱦᱮᱸ ᱠᱟᱱ, ᱚᱱᱟ ᱫᱚ ᱵᱟᱭ ᱫᱷᱮᱭᱟᱱ ᱞᱮᱫᱟ᱾ ᱟᱨ ᱚᱠᱟᱴᱟᱜ ᱤᱥᱚᱨᱟᱜ ᱠᱟᱛᱷᱟ ᱨᱮ ᱚᱞ ᱠᱟᱱ, ᱱᱚᱰᱮ ᱡᱩᱫᱤ ᱵᱚᱱ ᱯᱟᱲᱦᱟᱣ ᱞᱮᱠᱷᱟᱱ, ᱯᱟᱹᱦᱤᱞ ᱛᱤᱢᱚᱛᱷᱤ, ᱚᱱᱟ ᱨᱮᱭᱟᱜ 4 ᱦᱟᱹᱴᱤᱧ ᱨᱮᱱᱟᱜ 2 ᱠᱟᱹᱞᱤ, ᱯᱟᱹᱦᱤᱞ ᱛᱤᱢᱚᱛᱷᱤ, ᱚᱱᱟ 4 ᱦᱟᱹᱴᱤᱧ ᱨᱮᱱᱟᱜ 2 ᱠᱟᱹᱞᱤ ᱨᱮ ᱚᱞ ᱠᱟᱱᱟ ᱡᱮ, ᱢᱩᱪᱟᱹᱫ ᱫᱤᱱ ᱠᱚᱨᱮ ᱱᱚᱝᱠᱟᱱ ᱦᱚᱲ ᱠᱚ ᱛᱟᱦᱮᱱᱟ, ᱩᱱᱠᱩᱣᱟᱜ ᱵᱤᱵᱮᱠ ᱨᱮᱭᱟᱜ ᱫᱚᱥᱟ ᱪᱮᱫ ᱛᱟᱦᱮᱸ ᱠᱟᱱᱟ? ᱪᱮᱫᱟᱜ ᱩᱱᱠᱩ ᱫᱚ ᱢᱤᱫᱴᱮᱡ ᱵᱷᱟᱹᱜᱤ ᱥᱟᱸᱫᱮᱥ ᱥᱮ ᱤᱥᱥᱚᱨ ᱛᱩᱞᱩᱡ ᱢᱤᱫᱴᱮᱡ ᱫᱷᱚᱨᱚᱢ ᱨᱮᱱᱟᱜ ᱰᱟᱦᱟᱨ ᱨᱮ ᱛᱟᱲᱟᱢ ᱟᱹᱰᱤ ᱡᱟᱹᱨᱩᱲᱟ, ᱚᱱᱟ ᱵᱟᱵᱚᱛ ᱨᱮ ᱟᱹᱰᱤ ᱡᱟᱹᱥᱛᱤ ᱫᱚ ᱵᱟᱠᱚ ᱜᱚᱱᱚᱱᱟ, ᱵᱟᱠᱚ ᱢᱚᱱᱚᱱᱟ, ᱵᱟᱠᱚ ᱦᱩᱫᱤᱥ ᱡᱚᱝᱟ᱾ ᱪᱮᱫᱟᱜ ᱚᱱᱠᱟᱭᱟᱠᱚ? ᱮᱱᱛᱮ ᱩᱱᱠᱩᱣᱟᱜ ᱵᱤᱵᱮᱠ ᱨᱮᱭᱟᱜ ᱫᱚᱥᱟ ᱫᱚ ᱱᱚᱝᱠᱟ ᱛᱟᱦᱮᱱᱟ᱾ ᱟᱨ ᱚᱞ ᱠᱟᱱᱟ ᱱᱚᱰᱮ, ᱵᱤᱵᱮᱠ ᱜᱚᱨᱫᱷᱚ ᱟᱠᱟᱱ ᱱᱚᱝᱠᱟᱱ ᱮᱲᱮ ᱦᱚᱲ ᱠᱚᱣᱟᱜ ᱯᱷᱟᱹᱥᱤᱭᱟᱹᱨᱟ ᱛᱮ ᱱᱚᱝᱠᱟ ᱫᱚ ᱦᱩᱭᱩᱜᱼᱟ᱾ ᱛᱤᱢᱩᱛᱷᱤ, ᱯᱟᱹᱦᱤᱞ ᱛᱤᱢᱩᱛᱷᱤ, ᱚᱱᱟ ᱨᱮᱭᱟᱜ 4 ᱦᱟᱹᱴᱤᱧ ᱨᱮᱱᱟᱜ 2 ᱠᱟᱹᱞᱤ ᱨᱮ ᱚᱞ ᱠᱟᱱᱟ᱾ ᱡᱟᱹᱨᱩᱲ, ᱪᱮᱫ ᱞᱮᱠᱟᱧ ᱢᱮᱱ ᱠᱮᱫᱟ, ᱵᱤᱵᱮᱠ ᱫᱚ ᱚᱱᱟ ᱫᱚ ᱵᱟᱝ ᱠᱟᱱᱟ ᱡᱮ ᱚᱱᱟ ᱫᱚ ᱮᱠᱮᱱ information ᱮᱢᱚᱜᱼᱟ ᱡᱮ ᱪᱮᱫ ᱥᱟᱹᱦᱤ ᱜᱮᱭᱟ ᱥᱮ ᱪᱮᱫ ᱵᱟᱹᱲᱤᱡ ᱜᱮᱭᱟ, ᱚᱱᱟ ᱫᱚ ᱪᱮᱫ ᱞᱮᱠᱟᱛᱮ ᱟᱢᱮᱢ ᱜᱚᱴᱟᱭᱟ, ᱱᱤᱨᱱᱚᱭ ᱪᱮᱫ ᱞᱮᱠᱟᱛᱮᱢ ᱦᱟᱛᱟᱣᱟ, ᱚᱱᱟ ᱞᱟᱹᱜᱤᱫ ᱫᱚ ᱵᱤᱵᱮᱠ ᱫᱚ ᱵᱟᱝ ᱮᱢ ᱟᱠᱟᱱᱟ᱾ ᱢᱮᱱᱠᱷᱟᱱ ᱵᱤᱵᱮᱠ ᱫᱚ ᱢᱮᱱᱟᱜᱼᱟ ᱥᱟᱱᱟᱢ ᱦᱚᱲ ᱠᱚᱴᱷᱮᱱ, ᱚᱠᱟᱴᱟᱜ ᱛᱮᱫᱚ ᱩᱱᱤ ᱫᱚ ᱵᱟᱰᱟᱭᱟ ᱡᱮ, ᱚᱱᱟ ᱨᱮᱭᱟᱜ ᱡᱚ ᱫᱚ ᱪᱮᱫ ᱦᱩᱭᱩᱜᱼᱟ, ᱚᱱᱟ ᱨᱮᱭᱟᱜ ᱯᱚᱨᱤᱬᱟᱢ ᱛᱮᱫ ᱫᱚ ᱪᱮᱫ ᱦᱩᱭᱩᱜᱼᱟ᱾ ᱟᱫᱚ ᱤᱥᱚᱨᱟᱜ ᱠᱟᱛᱷᱟ ᱨᱮ ᱚᱞ ᱠᱟᱱᱟ, ᱵᱷᱟᱜᱮ ᱵᱤᱵᱮᱠ᱾ ᱵᱷᱟᱜᱮ ᱵᱤᱵᱮᱠ ᱫᱚ ᱚᱱᱟ ᱠᱟᱱᱟ ᱚᱠᱟᱴᱟᱜ ᱫᱚ ᱥᱟᱹᱨᱤᱭᱟᱜ ᱵᱟᱰᱟᱭᱟ ᱟᱨ ᱥᱟᱹᱨᱤᱭᱟᱜ ᱵᱟᱰᱟᱭ ᱠᱟᱛᱮ ᱚᱱᱟ ᱯᱨᱚᱛᱤ ᱨᱮ ᱦᱩᱠᱩᱢᱮ ᱵᱟᱛᱟᱣᱟ ᱟᱨ ᱚᱠᱟᱴᱟᱜ ᱵᱷᱟᱹᱜᱤᱭᱟᱜ ᱠᱟᱱᱟ ᱚᱱᱟ ᱪᱤᱠᱟᱭ ᱞᱟᱹᱜᱤᱫ ᱛᱮ ᱥᱟᱱᱟ ᱮ ᱫᱚᱦᱚᱭᱟ᱾ ᱚᱱᱟ ᱫᱚ ᱠᱚ ᱢᱮᱛᱟᱣᱟ ᱵᱷᱟᱹᱜᱤ ᱵᱤᱵᱮᱠ᱾ ᱛᱤᱨᱮ ᱥᱟᱹᱨᱤᱭᱟᱜ ᱵᱟᱰᱟᱭ ᱠᱟᱛᱮ, ᱵᱟᱰᱟᱭ ᱛᱩᱞᱩᱡ ᱛᱤᱨᱮ ᱦᱚᱲ ᱚᱱᱟ ᱨᱮᱭᱟᱜ ᱠᱚ ᱤᱱᱠᱟᱨᱟ, ᱚᱱᱟ ᱦᱩᱠᱩᱢ ᱵᱟᱠᱚ ᱵᱟᱛᱟᱣᱟ᱾ ᱟᱨ ᱪᱮᱫᱟᱜ ᱦᱩᱠᱩᱢ ᱵᱟᱠᱚ ᱵᱟᱛᱟᱣᱟ? ᱮᱱᱛᱮ ᱟᱠᱚᱣᱟᱜ ᱢᱚᱱᱮ ᱡᱚᱝ ᱞᱮᱠᱟᱛᱮ ᱚᱠᱟᱴᱟᱜ ᱥᱩᱵᱤᱫᱷᱟᱡᱚᱱᱚᱠ ᱠᱟᱱ ᱛᱟᱠᱚ, ᱚᱠᱟᱴᱟᱜ ᱟᱠᱚ ᱪᱤᱠᱟ ᱠᱟᱛᱮ ᱨᱟᱹᱥᱠᱟᱹ ᱠᱚ ᱟᱹᱭᱠᱟᱹᱣ, ᱵᱟᱝ ᱦᱟᱨᱚᱱ ᱥᱟᱱᱟ ᱠᱚᱣᱟ, ᱛᱚᱵᱮ ᱫᱚ ᱚᱱᱠᱟᱱᱟᱜ ᱜᱚᱴᱟ ᱛᱤᱨᱮ ᱵᱤᱵᱮᱠ ᱮ ᱜᱚᱴᱟᱭᱮᱫ ᱠᱟᱱ ᱠᱷᱟᱡ, ᱛᱚᱵᱮ ᱫᱚ ᱚᱱᱠᱟᱱᱟᱜ ᱵᱤᱵᱮᱠ ᱫᱚ ᱠᱚ ᱢᱮᱛᱟᱣᱟᱜᱼᱟ ᱵᱟᱹᱲᱤᱡ ᱵᱤᱵᱮᱠ᱾ ᱢᱤᱫ ᱞᱮᱠᱟᱛᱮ ᱵᱚᱱ ᱢᱮᱱ ᱫᱟᱲᱮᱭᱟᱜᱼᱟ, ᱩᱱᱤ ᱫᱚ ᱵᱤᱵᱮᱠ ᱵᱤᱨᱩᱫᱽ ᱨᱮ ᱠᱟᱹᱭ ᱠᱮᱫᱟᱭ᱾ ᱟᱨ ᱱᱚᱰᱮ ᱢᱤᱫᱴᱮᱡ ᱦᱚᱲ ᱵᱚᱱ ᱧᱮᱞ ᱧᱟᱢᱮ ᱠᱟᱱᱟ, ᱵᱚᱱ ᱧᱮᱞᱮᱭᱟ ᱡᱮ ᱛᱤᱦᱤᱧᱟᱜ ᱚᱠᱟᱴᱟᱜ ᱜᱷᱚᱴᱱᱟ ᱠᱟᱱ, ᱚᱱᱟ ᱜᱷᱚᱴᱱᱟ ᱦᱚᱛᱮ ᱛᱮ ᱪᱮᱫ ᱞᱮᱠᱟᱛᱮ ᱢᱤᱫᱴᱮᱡ ᱦᱚᱲᱟᱜ ᱵᱤᱵᱮᱠ ᱫᱚ ᱜᱚᱡ ᱦᱚᱸ ᱛᱟᱦᱮᱸ ᱫᱟᱲᱮᱭᱟᱜᱼᱟ᱾ ᱵᱤᱵᱮᱠ ᱨᱮᱭᱟᱜ ᱜᱩᱡᱩᱜ᱾ ᱟᱫᱚ ᱱᱚᱣᱟ ᱚᱫᱽᱫᱷᱭᱚᱱ, ᱱᱚᱣᱟ ᱵᱟᱭᱵᱮᱞ ᱥᱴᱟᱰᱤ ᱨᱮ ᱥᱮᱞᱮᱫᱚᱜ ᱚᱠᱛᱮ ᱨᱮ ᱟᱵᱚ ᱦᱚᱸ ᱡᱮᱢᱚᱱ ᱵᱚᱱ ᱦᱩᱫᱤᱥ ᱵᱚᱱ ᱫᱚᱦᱚ ᱫᱟᱲᱮᱭᱟᱜᱼᱟ᱾ ᱢᱤᱫᱴᱮᱡ ᱟᱯᱱᱟᱨᱟᱜ ᱡᱤᱭᱚᱱ ᱨᱮᱭᱟᱜ ᱢᱤᱫᱴᱮᱡ ᱡᱟᱸᱪ, ᱢᱤᱫᱴᱮᱡ ᱵᱤᱰᱟᱹᱣ ᱵᱚᱱ ᱵᱤᱰᱟᱹᱣ ᱫᱟᱲᱮᱭᱟᱜᱼᱟ ᱡᱮ ᱠᱟᱹᱦᱤ ᱚᱭᱥᱮ ᱛᱷᱚ ᱵᱟᱝ ᱡᱮ ᱤᱧᱟᱹᱜ ᱵᱤᱵᱮᱠ ᱫᱚ ᱜᱚᱡ ᱜᱮᱛᱤᱧᱟ? ᱚᱱᱟ ᱢᱤᱫᱴᱮᱡ ᱡᱤᱱᱤᱥ ᱵᱚᱱ ᱠᱩᱞᱤ ᱡᱚᱝᱟ᱾ ᱟᱫᱚ ᱫᱮᱞᱟ ᱛᱤᱦᱤᱧᱟᱜ ᱠᱟᱛᱷᱟ ᱵᱚᱱ ᱯᱟᱲᱦᱟᱣᱟ ᱟᱨ ᱤᱥᱥᱚᱨ ᱵᱚᱱ ᱱᱮᱦᱚᱨᱟᱭᱟ, ᱡᱮᱢᱚᱱ ᱤᱥᱥᱚᱨ ᱟᱭᱟᱜ ᱢᱮᱱ ᱡᱚᱝ ᱞᱮᱠᱟᱛᱮ ᱟᱵᱚ ᱠᱚ ᱛᱩᱞᱩᱡ ᱡᱮᱢᱚᱱᱮ ᱜᱟᱞᱢᱟᱨᱟᱣ, ᱟᱨ ᱚᱱᱟ ᱵᱤᱵᱮᱠ ᱚᱠᱟᱴᱟᱜ ᱫᱚ ᱵᱷᱟᱹᱜᱤᱭᱟᱜ ᱠᱟᱱ, ᱵᱷᱟᱹᱜᱤ ᱵᱤᱵᱮᱠ ᱠᱟᱱᱟ, ᱚᱱᱟ ᱵᱤᱵᱮᱠ ᱨᱮᱭᱟᱜ ᱠᱟᱹᱢᱤ ᱵᱚᱱ ᱟᱯᱱᱟᱨᱟᱜ ᱡᱤᱭᱚᱱ ᱨᱮᱵᱚᱱ ᱧᱮᱞ ᱫᱟᱲᱮᱭᱟᱜᱼᱟ᱾ ᱤᱥᱚᱨᱟᱜ ᱠᱟᱛᱷᱟ ᱨᱮ ᱟᱹᱰᱤ ᱥᱟᱯᱷᱟ ᱥᱟᱹᱯᱷᱤ ᱚᱞ ᱠᱟᱱᱟ, ᱯᱟᱹᱦᱤᱞ ᱛᱤᱢᱚᱛᱷᱤ, ᱚᱱᱟ ᱨᱮᱭᱟᱜ ᱯᱟᱹᱦᱤᱞ ᱦᱟᱹᱴᱤᱧ, 1 ᱦᱟᱹᱴᱤᱧ ᱨᱮᱱᱟᱜ 19 ᱠᱟᱹᱞᱤ ᱨᱮ, ᱚᱱᱟ ᱥᱟᱶᱛᱮ ᱵᱤᱥᱣᱟᱹᱥ ᱟᱨ ᱵᱷᱟᱜᱮ ᱵᱤᱵᱮᱠ ᱫᱚᱦᱚ ᱡᱚᱝ ᱢᱮ᱾ ᱪᱮᱫ ᱢᱮᱱᱫᱟᱭ? ᱵᱷᱟᱜᱮ ᱵᱤᱵᱮᱠ ᱫᱚᱦᱚ ᱡᱚᱝ ᱢᱮ᱾ ᱟᱫᱚᱢ ᱦᱚᱲ ᱫᱚ ᱵᱤᱵᱮᱠ ᱨᱮᱭᱟᱜ ᱠᱟᱛᱷᱟ ᱵᱟᱠᱚ ᱟᱸᱡᱚᱢᱮᱫ ᱠᱟᱱᱛᱮ ᱵᱤᱥᱣᱟᱹᱥ ᱨᱮ ᱛᱟᱹᱠᱤᱡᱟᱜ ᱠᱚ ᱡᱟᱱᱟᱢ ᱚᱪᱚᱭᱮᱫᱟ᱾ ᱟᱹᱰᱤ ᱡᱟᱹᱨᱩᱲ ᱜᱮᱭᱟ᱾ ᱡᱩᱫᱤ ᱚᱠᱟᱴᱟᱜ ᱡᱤᱱᱤᱥᱮᱢ ᱵᱟᱰᱟᱭᱟ, ᱵᱷᱟᱹᱜᱤ ᱜᱮᱭᱟ, ᱟᱨ ᱚᱱᱟ ᱡᱤᱱᱤᱥ ᱵᱟᱢ ᱪᱤᱠᱟᱭᱟ, ᱛᱚᱵᱮ ᱫᱚ ᱟᱭᱢᱟ ᱦᱚᱲ ᱠᱚ ᱞᱟᱹᱜᱤᱫ ᱟᱢ ᱫᱚ ᱛᱟᱹᱠᱤᱡ ᱟᱱᱟᱜ ᱮᱢ ᱦᱩᱭᱩᱜᱼᱟ᱾ ᱛᱟᱹᱠᱤᱡᱟᱜ ᱠᱚ ᱮᱢ ᱦᱩᱭᱩᱜᱼᱟ᱾ ᱟᱨ ᱚᱱᱟ ᱤᱭᱟᱹᱛᱮ ᱫᱮᱞᱟ ᱱᱚᱰᱮ ᱵᱚᱱ ᱧᱮᱞᱟ ᱪᱮᱫ ᱦᱩᱭ ᱞᱮᱱᱟ᱾ ᱨᱟᱡᱟ ᱦᱮᱨᱳᱫ ᱱᱚᱰᱮ ᱢᱮᱱᱟᱭᱟ᱾ ᱤᱧ ᱯᱟᱲᱦᱟᱣᱮᱫ ᱛᱟᱵᱚᱱᱟ, ᱯᱟᱴ ᱯᱟᱴ ᱛᱤᱧ ᱯᱟᱲᱦᱟᱣᱮᱫ ᱛᱟᱵᱚᱱᱟ, ᱡᱚᱛᱚ ᱫᱚ ᱵᱟᱹᱧ ᱯᱟᱲᱦᱟᱣ ᱮᱫᱟ, ᱢᱮᱱᱠᱷᱟᱱ ᱢᱟᱨᱠ ᱵᱷᱟᱜᱤ ᱥᱚᱢᱵᱟᱫ, ᱚᱱᱟ ᱨᱮᱭᱟᱜ ᱛᱩᱨᱩᱭ ᱦᱟᱹᱴᱤᱧ ᱟᱨ ᱚᱱᱟ ᱨᱮᱭᱟᱜ 14 ᱠᱟᱹᱞᱤ ᱠᱷᱚᱱ 16 ᱠᱟᱹᱞᱤ ᱦᱟᱹᱵᱤᱡ ᱤᱧ ᱯᱟᱲᱦᱟᱣ ᱮᱫᱟ᱾ ᱱᱚᱰᱮ ᱱᱚᱝᱠᱟ ᱚᱞ ᱠᱟᱱᱟ, ᱡᱤᱥᱩᱣᱟᱜ ᱧᱩᱛᱩᱢ ᱫᱚ ᱜᱚᱴᱟ ᱴᱟᱺᱰᱤ ᱯᱟᱥᱱᱟᱣ ᱟᱠᱟᱱ ᱛᱟᱦᱮᱸ ᱠᱟᱱᱛᱮ, ᱦᱮᱨᱳᱫ ᱨᱟᱡᱽ ᱦᱚᱸ ᱡᱤᱥᱩᱣᱟᱜ ᱠᱟᱛᱷᱟᱭ ᱟᱸᱡᱚᱢ ᱛᱤᱭᱳᱜ ᱠᱮᱫᱟ᱾ ᱦᱮᱨᱳᱫ ᱨᱟᱡᱟ ᱫᱚ ᱡᱤᱥᱩᱣᱟᱜ ᱚᱠᱟᱴᱟᱜ ᱠᱟᱛᱷᱟ ᱠᱟᱱᱟ, ᱚᱱᱟ ᱠᱟᱛᱷᱟᱭ ᱵᱟᱰᱟᱭ ᱧᱟᱢ ᱮᱫᱟ᱾ ᱡᱤᱥᱩ ᱪᱮᱫ ᱮ ᱪᱤᱠᱟᱭᱮᱫᱟ, ᱚᱱᱟ ᱵᱟᱵᱚᱛ ᱨᱮ ᱵᱟᱰᱟᱭ ᱧᱟᱢ ᱮᱫᱟ᱾ ᱩᱱᱨᱮ ᱟᱫᱚᱢ ᱟᱫᱚᱢ ᱦᱚᱲ ᱠᱚ ᱢᱮᱱᱮᱫ ᱛᱟᱦᱮᱸ ᱠᱟᱱᱟ, "ᱱᱩᱭ ᱫᱚᱭ ᱡᱚᱦᱟᱱ ᱵᱟᱵᱟᱯᱛᱤᱥᱤᱡ ᱠᱟᱱᱟ᱾" ᱡᱤᱥᱩ ᱵᱟᱵᱚᱛ ᱨᱮ ᱪᱮᱫ ᱠᱚ ᱨᱚᱲ ᱮᱫᱟ? ᱡᱮ ᱱᱩᱭ ᱫᱚ ᱡᱚᱦᱚᱱ ᱵᱟᱵᱟᱯᱛᱤᱥᱤᱡ ᱠᱟᱱᱟᱭ᱾ ᱱᱤᱛ ᱦᱟᱹᱵᱤᱡ ᱛᱮ ᱡᱚᱦᱚᱱ ᱵᱟᱯᱛᱤᱥᱤᱡ ᱫᱚ ᱚᱠᱟᱨᱮ ᱢᱮᱱᱟᱭᱟ? ᱦᱟᱡᱚᱛ ᱨᱮ ᱢᱮᱱᱟᱭᱟ, ᱡᱮᱦᱮᱞ ᱠᱟᱫᱮᱭᱟ ᱠᱚ᱾ ᱩᱱᱤ ᱜᱮ ᱱᱤᱛᱚᱜ ᱠᱚ ᱨᱚᱲ ᱮᱫᱟ, ᱱᱩᱭ ᱫᱚ ᱡᱚᱦᱚᱱ ᱵᱟᱵᱟᱯᱛᱤᱥᱤᱡ ᱠᱟᱱᱟ᱾ ᱩᱱᱤ ᱜᱮ ᱜᱚᱡ ᱠᱚ ᱠᱷᱚᱱᱮ ᱡᱤᱣᱮᱫ ᱵᱮᱨᱮᱫ ᱟᱠᱟᱱ ᱛᱮ ᱦᱟᱦᱟᱲᱟᱣᱟᱜ ᱠᱚᱭ ᱠᱟᱹᱢᱤ ᱠᱟᱱᱟ᱾ ᱟᱨ ᱟᱫᱚᱢ ᱠᱚᱫᱚ ᱠᱚ ᱢᱮᱱᱮᱫ ᱛᱟᱦᱮᱸ ᱠᱟᱱᱟ, ᱩᱱᱤ ᱫᱚ ᱮᱞᱤᱭᱟᱹ ᱠᱟᱱᱟ᱾ ᱢᱟᱨᱮ ᱱᱤᱭᱚᱢ ᱨᱮᱱ ᱢᱤᱫᱴᱮᱱ ᱢᱟᱨᱟᱝ ᱱᱟᱵᱤ ᱛᱟᱦᱮᱸ ᱠᱟᱱᱟ᱾ ᱱᱟᱵᱤ ᱢᱮᱛᱟᱜ ᱢᱮ, ᱚᱠᱚᱭ ᱫᱚ, ᱵᱷᱚᱵᱤᱥᱥᱚ ᱨᱮᱭᱟᱜ ᱠᱚ ᱨᱚᱲᱟ, ᱫᱟᱨᱟᱭ ᱠᱟᱱ ᱫᱤᱱ ᱵᱟᱵᱚᱛ ᱨᱮᱠᱚ ᱨᱚᱲᱟ, ᱤᱥᱥᱚᱨᱟᱜ ᱟᱹᱭᱩᱨ ᱨᱮᱠᱚ ᱨᱚᱲᱟ᱾ ᱮᱞᱤᱭᱟᱹ ᱠᱟᱱᱟ᱾ ᱟᱨᱦᱚᱸ ᱟᱫᱚᱢ ᱠᱚᱫᱚ ᱠᱚ ᱢᱮᱱᱮᱫ ᱛᱟᱦᱮᱸ ᱠᱟᱱᱟ, ᱥᱮᱫᱟᱭ ᱨᱮᱱ ᱱᱟᱹᱵᱤ ᱠᱚ ᱞᱮᱠᱟ ᱩᱱᱤ ᱦᱚᱸ ᱢᱤᱫ ᱜᱚᱴᱮᱱ ᱱᱟᱹᱵᱤ ᱠᱟᱱᱟᱭ᱾ ᱱᱚᱣᱟ ᱠᱚ ᱠᱟᱛᱷᱟ ᱟᱸᱡᱚᱢ ᱠᱟᱛᱮ ᱦᱮᱨᱳᱫ ᱮ ᱢᱮᱱ ᱠᱮᱫᱟ᱾ ᱱᱤᱛᱚᱜ ᱦᱮᱨᱳᱫᱟᱜ ᱦᱩᱫᱤᱥ ᱪᱮᱫ ᱠᱟᱱᱟ, ᱚᱱᱟ ᱵᱚᱱ ᱵᱟᱰᱟᱭ ᱧᱟᱢ ᱮᱫᱟ᱾ ᱱᱚᱣᱟ ᱠᱚ ᱠᱟᱛᱷᱟ ᱟᱸᱡᱚᱢ ᱠᱟᱛᱮ ᱦᱮᱨᱳᱫ ᱮ ᱢᱮᱱ ᱠᱮᱫᱟ, "ᱩᱱᱤ ᱫᱚᱭ ᱡᱚᱦᱚᱱ ᱠᱟᱱᱟ᱾" ᱚᱠᱚᱭᱴᱟᱜ? ᱚᱠᱚᱭ ᱡᱚᱦᱚᱱ ᱵᱟᱯᱛᱤᱥᱤᱡ ᱠᱟᱱᱟᱭ, ᱩᱱᱤ ᱵᱟᱵᱚᱛ ᱨᱮ ᱢᱮᱱᱫᱟᱭ, "ᱩᱱᱤ ᱫᱚᱭ ᱡᱚᱦᱚᱱ ᱠᱟᱱᱟ, ᱚᱱᱮ ᱚᱠᱚᱭᱟᱜ ᱵᱚᱦᱚᱜ ᱤᱧ ᱢᱟᱜ ᱧᱩᱨ ᱚᱪᱚ ᱞᱮᱫ ᱛᱟᱭ᱾ ᱩᱱᱤ ᱫᱚ ᱟᱨᱦᱚᱸᱭ ᱡᱤᱣᱮᱫ ᱨᱩᱣᱟᱹᱲ ᱟᱠᱟᱱᱟ᱾" ᱢᱮᱛᱟᱜ ᱢᱮ, ᱡᱚᱦᱚᱱ ᱵᱟᱯᱛᱤᱥᱤᱡ ᱫᱚ ᱡᱮᱦᱮᱞ ᱞᱮᱫᱮᱭᱟᱭ ᱦᱮᱨᱳᱫ ᱨᱟᱡᱽ, ᱟᱨ ᱩᱱᱤ ᱫᱚ ᱢᱟᱜ ᱜᱚᱡ ᱞᱮᱫᱮᱭᱟᱭ᱾ ᱟᱨ ᱱᱤᱛᱚᱜ ᱦᱮᱨᱳᱫᱟᱜ ᱦᱩᱫᱤᱥ ᱪᱮᱫ ᱠᱟᱱᱟ? ᱩᱱᱤ ᱜᱮ ᱡᱤᱣᱮᱫ ᱨᱩᱣᱟᱹᱲ ᱠᱟᱱᱟᱭ, ᱡᱤᱣᱮᱫ ᱨᱩᱣᱟᱹᱲ ᱟᱠᱟᱱᱟ, ᱚᱱᱠᱟ ᱦᱩᱫᱤᱥ ᱢᱮᱱᱟᱜ ᱛᱟᱭᱟ᱾ ᱟᱫᱚ ᱱᱚᱰᱮ ᱵᱚᱱ ᱚᱠᱟᱴᱟᱜ ᱵᱚᱱ ᱯᱟᱲᱦᱟᱣ ᱠᱮᱫ, ᱡᱚᱛᱚ ᱠᱷᱚᱱ ᱯᱟᱹᱦᱤᱞ ᱨᱮ ᱡᱟᱦᱟᱸᱭ ᱦᱚᱲ ᱡᱟᱦᱟᱸᱴᱟᱜ ᱵᱤᱵᱮᱠ ᱚᱠᱟᱴᱟᱜ ᱫᱚ ᱜᱚᱡ ᱜᱮᱭᱟ, ᱩᱱᱠᱩᱣᱟᱜ symptoms ᱪᱮᱫ ᱠᱟᱱᱟ? ᱪᱮᱫ ᱞᱮᱠᱟᱛᱮ ᱵᱚᱱ ᱵᱩᱡᱷᱟᱹᱣ ᱫᱟᱲᱮᱭᱟᱜᱼᱟ ᱡᱮ, ᱟᱪᱪᱷᱟ, ᱱᱩᱭᱟᱜ ᱵᱤᱵᱮᱠ ᱫᱚ ᱢᱚᱡᱽ ᱛᱮ ᱵᱟᱝ ᱠᱟᱹᱢᱤᱭᱮᱫ ᱛᱟᱭᱟ, ᱵᱷᱟᱹᱜᱤ ᱵᱤᱵᱮᱠ ᱨᱮᱭᱟᱜ ᱫᱚ ᱵᱮᱣᱦᱟᱨ ᱫᱚ ᱵᱟᱭ ᱵᱮᱣᱦᱟᱨ ᱮᱫᱟ᱾ ᱯᱟᱹᱦᱤᱞ ᱡᱤᱱᱤᱥ ᱱᱚᱰᱮ ᱦᱮᱨᱳᱫ ᱨᱟᱡᱽ ᱨᱮᱭᱟᱜ ᱩᱱᱤᱭᱟᱜ ᱢᱤᱫᱴᱮᱡ ᱜᱟᱞᱟᱛ ᱯᱷᱟᱹᱢᱤ ᱢᱮᱱᱟᱜ ᱛᱟᱭᱟ, confused ᱜᱮᱭᱟᱭ᱾ ᱪᱮᱫ ᱵᱩᱡᱷᱟᱹᱣ ᱞᱮᱫᱟᱭ? ᱪᱮᱫ ᱞᱮᱠᱟ ᱵᱚᱱ ᱯᱟᱲᱦᱟᱣ ᱠᱮᱫ, ᱚᱱᱟᱛᱮ ᱵᱟᱰᱟᱭ ᱧᱟᱢᱚᱜ ᱠᱟᱱᱟ, ᱦᱮᱨᱳᱫ ᱨᱟᱡᱟ ᱫᱚ ᱪᱮᱫ ᱢᱮᱛᱟᱣᱟᱜ ᱠᱟᱱᱟ? ᱡᱤᱥᱩ ᱢᱮᱱᱟᱭᱟ, ᱡᱤᱥᱩ ᱵᱟᱵᱚᱛ ᱨᱮᱠᱚ ᱜᱟᱞᱢᱟᱨᱟᱜ ᱠᱟᱱᱟ, ᱢᱮᱱᱠᱷᱟᱱ ᱩᱱᱤ ᱪᱮᱫ ᱢᱮᱱᱫᱟᱭ? ᱩᱱᱤ ᱫᱚ ᱡᱚᱦᱚᱱ ᱠᱟᱱᱟᱭ, ᱚᱠᱚᱭᱤᱧ ᱢᱟᱜ ᱜᱚᱡ ᱞᱮᱫᱮᱭᱟ, ᱩᱱᱤ ᱡᱚᱦᱚᱱ ᱡᱤᱣᱮᱫ ᱨᱩᱣᱟᱹᱲ ᱠᱟᱱᱟᱭ᱾ ᱡᱤᱥᱩ ᱵᱟᱵᱚᱛ ᱨᱮ ᱡᱤᱥᱩ ᱫᱚ ᱪᱮᱫ ᱢᱮᱛᱟᱣᱟᱭ ᱠᱟᱱᱟ? ᱡᱚᱦᱚᱱ ᱵᱟᱯᱛᱤᱥᱤᱡ ᱠᱟᱱᱟᱭ᱾ ᱢᱮᱛᱟᱜ ᱢᱮ, ᱟᱡ ᱚᱠᱟᱴᱟᱜ ᱮ ᱪᱤᱠᱟᱣ ᱟᱠᱟᱫ, ᱚᱱᱟ ᱵᱟᱵᱚᱛ ᱨᱮ ᱩᱱᱤ ᱫᱚ ᱱᱤᱛ ᱦᱚᱸ ᱵᱚᱛᱚᱨ ᱢᱮᱱᱟᱜ ᱛᱟᱭᱟ᱾ ᱟᱡ ᱚᱠᱟᱴᱟᱜ ᱮ ᱪᱤᱠᱟᱣ ᱟᱠᱟᱫ, ᱚᱱᱟ ᱵᱟᱵᱚᱛ ᱨᱮ ᱵᱩᱡᱷᱟᱹᱣ ᱧᱟᱢᱮᱫ ᱠᱟᱱ ᱜᱮᱭᱟ ᱡᱮ ᱱᱚᱣᱟ ᱫᱚ ᱵᱟᱝ ᱪᱤᱠᱟ ᱞᱮᱠ ᱡᱟᱹᱨᱩᱲ ᱛᱟᱦᱮᱸ ᱠᱟᱱ ᱛᱤᱧᱟᱹ, ᱢᱮᱱᱠᱷᱟᱱ ᱤᱧ ᱪᱤᱠᱟᱣ ᱠᱟᱫᱟ᱾ ᱩᱱᱤᱭᱟᱜ ᱫᱚ ᱡᱟᱦᱟᱱ ᱵᱷᱩᱞ ᱜᱮ ᱵᱟᱝ ᱛᱟᱦᱮᱸ ᱠᱟᱱᱟ᱾ ᱢᱤᱫᱴᱮᱡ ᱵᱤᱵᱮᱠ ᱚᱠᱟᱴᱟᱜ ᱫᱚ ᱜᱚᱡ ᱜᱮ ᱢᱮᱱᱟᱜ, ᱚᱱᱠᱟᱱ ᱦᱚᱲᱟᱜ ᱫᱚᱥᱟ ᱫᱚ ᱱᱚᱝᱠᱟ ᱜᱮᱭᱟ᱾ ᱵᱟᱵᱚᱱ ᱯᱟᱲᱦᱟᱣ ᱠᱟᱫᱟ, ᱢᱮᱱᱠᱷᱟᱱ ᱞᱟᱦᱟ ᱥᱮᱫ, 17 ᱠᱟᱹᱞᱤ ᱠᱷᱚᱱ 20 ᱠᱟᱹᱞᱤ ᱦᱟᱹᱵᱤᱡ ᱵᱚᱱ ᱯᱟᱲᱦᱟᱣ ᱞᱮᱠᱷᱟᱱ, ᱢᱤᱢᱤᱫ ᱡᱤᱱᱤᱥ ᱵᱟᱰᱟᱭ ᱧᱟᱢᱚᱜᱼᱟ, ᱪᱮᱫ ᱞᱮᱠᱟᱛᱮ ᱦᱮᱨᱳᱫ ᱨᱟᱡᱟ ᱫᱚ ᱢᱤᱫᱴᱮᱡ ᱱᱚᱝᱠᱟᱱᱟᱜ ᱞᱟᱹᱲᱦᱟᱹᱭ ᱨᱮ ᱢᱮᱱᱟᱭᱟ, ᱚᱠᱟᱴᱟᱜ ᱫᱚ ᱦᱚᱲᱢᱚ ᱟᱨ ᱡᱤᱣ, ᱢᱮᱛᱟᱜ ᱢᱮ ᱥᱚᱨᱤᱨ ᱟᱨ ᱟᱛᱢᱟ ᱨᱮᱭᱟᱜ ᱢᱤᱫᱴᱮᱡ ᱭᱩᱫᱽᱫᱷ ᱪᱟᱞᱟᱜ ᱠᱟᱱ ᱛᱟᱭᱟ, ᱢᱤᱫᱴᱮᱡ ᱞᱟᱹᱲᱦᱟᱹᱭ ᱪᱟᱞᱟᱜ ᱠᱟᱱ ᱛᱟᱭᱟ᱾ ᱟᱨ ᱚᱱᱟ ᱠᱟᱨᱚᱱ ᱛᱮ ᱩᱱᱤ ᱫᱚ ᱱᱚᱝᱠᱟᱱᱟᱜ ᱜᱟᱞᱟᱛ ᱯᱷᱟᱹᱢᱤ ᱨᱮ ᱢᱮᱱᱟᱭᱟ ᱡᱮ ᱡᱤᱥᱩ ᱵᱟᱵᱚᱛ ᱨᱮ ᱦᱚᱲ ᱠᱚ ᱢᱚᱪᱟ ᱛᱮ ᱩᱱᱤ ᱟᱸᱡᱚᱢᱮᱫ ᱠᱟᱱ ᱠᱷᱟᱡ ᱢᱮᱱᱫᱟᱭ, "ᱵᱟᱝ, ᱵᱟᱝ, ᱵᱟᱝ, ᱡᱚᱦᱚᱱᱮ ᱡᱤᱣᱮᱫ ᱨᱩᱣᱟᱹᱲ ᱠᱟᱱᱟᱭ᱾" 17 ᱟᱨ 18 ᱠᱟᱹᱞᱤ ᱨᱮᱵᱚᱱ ᱯᱟᱲᱦᱟᱣ ᱞᱮᱠᱷᱟᱱ ᱱᱚᱰᱮ ᱚᱞ ᱠᱟᱱᱟ, ᱱᱚᱣᱟ ᱜᱷᱚᱴᱱᱟ ᱞᱟᱦᱟᱨᱮ ᱦᱮᱨᱚᱫ ᱫᱚ ᱦᱚᱲ ᱠᱩᱞ ᱠᱟᱛᱮ ᱡᱚᱦᱟᱱ ᱥᱟᱵ ᱠᱟᱛᱮ ᱦᱟᱡᱚᱛ ᱨᱮᱭ ᱵᱷᱚᱨᱟᱣ ᱟᱠᱟᱫᱮ ᱛᱟᱦᱮᱸ ᱠᱟᱱᱟ᱾ ᱩᱱᱤ ᱫᱚ ᱟᱡ ᱨᱮᱱ ᱵᱚᱭᱦᱟ ᱯᱷᱤᱞᱤᱯ ᱨᱮᱱ ᱵᱟᱹᱦᱩ ᱦᱮᱨᱚᱫᱤᱭᱟᱹ ᱤᱭᱟᱹᱛᱮ ᱱᱚᱣᱟᱭ ᱱᱚᱝᱠᱟ ᱞᱮᱫᱟ᱾ ᱦᱮᱨᱚᱫ ᱫᱚ ᱦᱮᱨᱚᱫᱤᱭᱟᱭ ᱵᱟᱯᱞᱟ ᱞᱮᱫᱮ ᱛᱮ ᱡᱚᱦᱟᱱᱮ ᱢᱮᱛᱟᱭ ᱠᱟᱱ ᱛᱟᱦᱮᱸ ᱠᱟᱱᱟ, "ᱵᱚᱭᱦᱟᱢ ᱨᱮᱱ ᱵᱟᱹᱦᱩ ᱫᱚᱦᱚᱭᱤ ᱫᱚ ᱵᱟᱝ ᱜᱟᱱᱚᱜ ᱛᱟᱢᱟ᱾" ᱡᱚᱦᱚᱱᱟᱜ ᱢᱤᱫᱴᱮᱡ ᱱᱚᱝᱠᱟᱱᱟᱜ ᱠᱟᱹᱢᱤ ᱛᱟᱦᱮᱸ ᱠᱟᱱᱟ, ᱱᱚᱝᱠᱟᱱᱟᱜ ᱯᱨᱚᱪᱟᱨ ᱛᱟᱦᱮᱸ ᱠᱟᱱᱟ ᱡᱮ ᱚᱠᱟᱴᱟᱜ ᱥᱟᱹᱨᱤᱭᱟᱜ ᱛᱟᱦᱮᱸ ᱠᱟᱱᱟ, ᱚᱱᱟ ᱵᱟᱵᱚᱛ ᱨᱮ ᱨᱚᱲ ᱞᱮᱫᱟᱭ᱾ ᱱᱩᱭ ᱦᱮᱨᱳᱫ ᱨᱟᱡᱟ ᱫᱚ ᱪᱮᱫ ᱪᱤᱠᱟ ᱞᱮᱫᱟᱭ ᱡᱮ ᱟᱡ ᱵᱚᱭᱦᱟ ᱨᱮᱱ ᱵᱟᱹᱦᱩ, ᱢᱮᱛᱟᱭ ᱢᱮ, ᱱᱚᱰᱮ ᱵᱚᱱ ᱧᱮᱞ ᱮᱫᱟ, ᱦᱮᱨᱳᱫ ᱫᱚ ᱦᱮᱨᱳᱫᱤᱭᱟᱭ ᱵᱟᱯᱞᱟ ᱞᱮᱫᱮ ᱛᱮ, ᱢᱮᱛᱟᱜ ᱢᱮ, ᱟᱡ ᱵᱚᱭᱦᱟ ᱫᱚ ᱱᱤᱛ ᱦᱚᱸ ᱡᱤᱣᱮᱫ ᱜᱮ ᱛᱟᱦᱮᱸ ᱠᱟᱱᱟ, ᱢᱮᱱᱠᱷᱟᱱ ᱮᱱ ᱨᱮᱦᱚᱸ ᱩᱱᱤ ᱨᱮᱱ ᱵᱟᱹᱦᱩ ᱟᱯᱱᱟᱨ ᱠᱮᱫᱮᱭᱟ ᱟᱨ ᱟᱡ ᱨᱮᱱ ᱚᱲᱟᱜ ᱦᱚᱲᱮ ᱵᱮᱱᱟᱣ ᱠᱮᱫᱮᱭᱟ, ᱫᱚᱦᱚ ᱠᱮᱫᱮᱭᱟᱭ᱾ ᱟᱨ ᱚᱱᱟ ᱤᱭᱟᱹᱛᱮ ᱡᱚᱦᱚᱱ ᱫᱚ ᱚᱱᱟᱜᱮ ᱨᱚᱲ ᱞᱮᱫᱟ ᱡᱮ ᱚᱠᱟᱴᱟᱜ ᱠᱟᱨᱚᱱ ᱛᱮ ᱩᱱᱤ ᱫᱚ ᱦᱟᱡᱚᱛ ᱨᱮ ᱪᱟᱞᱟᱣ ᱮᱱᱟᱭ, ᱡᱮᱦᱮᱞ ᱨᱮ ᱪᱟᱞᱟᱣ ᱮᱱᱟᱭ᱾ ᱟᱨ ᱚᱱᱟ ᱤᱭᱟᱹᱛᱮ ᱡᱚᱦᱚᱱ ᱪᱮᱫ ᱢᱮᱱᱮᱫ ᱠᱟᱱ ᱛᱟᱦᱮᱱᱟ? ᱵᱚᱭᱦᱟᱢ ᱨᱮᱱ ᱵᱟᱹᱦᱩ ᱫᱚᱦᱚᱭ ᱫᱚ ᱵᱟᱝ ᱜᱟᱱᱚᱜ ᱛᱟᱢᱟ᱾ ᱥᱟᱯᱷᱟ ᱥᱟᱹᱯᱷᱤ ᱥᱟᱢᱟᱝ ᱨᱮ ᱨᱚᱲᱮᱫ ᱛᱟᱦᱮᱱᱟ᱾ ᱢᱤᱫᱴᱮᱡ ᱵᱟᱹᱲᱤᱡ ᱵᱮᱣᱦᱟᱨ ᱦᱮᱨᱳᱫ ᱨᱟᱡᱟ ᱨᱮ ᱛᱟᱦᱮᱸ ᱠᱟᱱᱟ᱾ ᱢᱤᱫᱴᱮᱡ ᱵᱟᱹᱲᱤᱡ ᱪᱚᱞᱚᱱ, ᱢᱤᱫᱴᱮᱡ ᱞᱚᱴ ᱜᱷᱩᱴᱤ ᱨᱮᱭᱟᱜ ᱠᱟᱹᱢᱤ ᱨᱮ ᱯᱷᱟᱸᱥᱟᱣ ᱠᱟᱱ ᱛᱟᱦᱮᱱᱟ᱾ ᱟᱨ ᱚᱱᱟ ᱵᱟᱵᱚᱛ ᱨᱮ ᱤᱥᱥᱚᱨ ᱨᱮᱱ ᱜᱩᱛᱤ ᱡᱚᱦᱚᱱ ᱵᱟᱵᱟᱯᱛᱤᱥᱤ ᱫᱚ ᱢᱮᱫᱦᱟ ᱥᱟᱢᱟᱝ ᱨᱮ, ᱩᱱᱤᱭᱟᱜ ᱢᱚᱪᱟ ᱥᱟᱢᱟᱝ ᱨᱮ ᱨᱚᱲ ᱞᱮᱫᱟᱭ ᱟᱨ ᱢᱮᱱ ᱞᱮᱫᱟᱭ, "ᱵᱚᱭᱦᱟᱢ ᱨᱮᱱ ᱵᱟᱹᱦᱩ ᱫᱚᱦᱚᱭ ᱫᱚ ᱵᱟᱝ ᱜᱟᱱᱚᱜ ᱛᱟᱢᱟ᱾" ᱢᱤᱫ ᱞᱮᱠᱟᱛᱮ ᱢᱮᱱ ᱞᱮᱠᱷᱟᱡ, ᱦᱮᱨᱳᱫ ᱨᱟᱡᱟ ᱫᱚ ᱱᱚᱣᱟ ᱠᱟᱨᱚᱱ ᱛᱮᱜᱮ ᱡᱚᱦᱚᱱ ᱫᱚ ᱥᱟᱵ ᱞᱮᱫᱮᱭᱟᱭ᱾ ᱟᱨ ᱟᱭᱟᱜ ᱵᱷᱩᱞ ᱫᱚ ᱵᱟᱭ ᱧᱮᱞ ᱧᱟᱢᱮᱫ ᱠᱟᱱ ᱛᱟᱦᱮᱱᱟ, ᱢᱮᱱᱠᱷᱟᱱ ᱮᱱᱛᱮ ᱚᱠᱚᱭᱮ ᱵᱟᱹᱦᱩ ᱫᱚᱦᱚ ᱠᱟᱫᱮᱭᱟ, ᱩᱱᱤ ᱵᱟᱹᱦᱩᱭ ᱢᱮᱛᱟᱣᱫᱮ ᱛᱟᱦᱮᱱᱟ ᱡᱮ, "ᱱᱩᱭ ᱫᱚ ᱢᱤᱫ ᱛᱟᱞᱟᱭ ᱨᱚᱲ ᱮᱫᱟ, ᱱᱩᱭ ᱫᱚ ᱡᱮᱦᱮᱞ ᱠᱟᱭ ᱢᱮ᱾" ᱟᱨ ᱚᱱᱟ ᱤᱭᱟᱹᱛᱮ ᱩᱱᱤᱭᱟᱜ ᱠᱟᱛᱷᱟ ᱟᱸᱡᱚᱢ ᱠᱟᱛᱮ ᱡᱟᱦᱟᱱ ᱜᱟᱹᱞᱛᱤ ᱫᱚ ᱵᱟᱝ ᱛᱟᱦᱮᱸ ᱠᱟᱱ ᱛᱟᱭᱟ, ᱮᱱ ᱨᱮᱦᱚᱸ ᱩᱱᱤ ᱟᱫᱮᱨ ᱞᱮᱫᱮᱭᱟ᱾ ᱱᱚᱰᱮ ᱵᱚᱱ ᱧᱮᱞ ᱞᱮᱠᱷᱟᱱ, 18 ᱠᱟᱹᱞᱤ ᱨᱮ ᱡᱮ ᱪᱮᱫ ᱞᱮᱠᱟ ᱱᱚᱰᱮ ᱚᱞ ᱠᱟᱱᱟ, ᱦᱮᱨᱳᱫ ᱫᱚ ᱦᱮᱨᱳᱫᱤᱭᱟᱭ ᱵᱟᱯᱞᱟ ᱞᱮᱫᱮ ᱛᱮ ᱡᱚᱦᱟᱱᱮ ᱢᱮᱛᱟᱭ ᱠᱟᱱ ᱛᱟᱦᱮᱸ ᱠᱟᱱᱟ᱾ ᱢᱮᱛᱟᱜ ᱢᱮ, ᱡᱟᱣᱜᱮ ᱟᱹᱰᱤ ᱟᱭᱢᱟ ᱫᱤᱱ ᱠᱷᱚᱡ ᱡᱚᱦᱚᱱ ᱫᱚ ᱚᱱᱟᱭ ᱢᱮᱛᱟᱣᱟᱭ ᱠᱟᱱ ᱛᱟᱦᱮᱸ ᱠᱟᱱᱟ ᱡᱮ ᱟᱢ ᱫᱚ ᱵᱟᱢ ᱴᱷᱤᱠ ᱫᱟ᱾ ᱥᱚᱢᱟᱡᱽ ᱨᱮ ᱱᱚᱣᱟ ᱫᱚ ᱵᱟᱝ ᱪᱤᱠᱟᱹᱭ ᱡᱟᱹᱨᱩᱲ ᱠᱟᱱᱟ᱾ ᱟᱢ ᱫᱚ ᱢᱤᱫᱴᱮᱡ ᱯᱨᱚᱡᱟ ᱟᱹᱭᱩᱨ ᱦᱚᱲ ᱠᱟᱱᱟᱢ᱾ ᱟᱢ ᱫᱚ ᱱᱚᱝᱠᱟᱱᱟᱜ ᱡᱤᱱᱤᱥ ᱫᱚ ᱵᱟᱝ ᱜᱟᱱᱚᱜ ᱛᱟᱢᱟ᱾ ᱚᱱᱟ ᱡᱤᱱᱤᱥᱮ ᱨᱚᱲᱮᱫ ᱠᱟᱱ ᱛᱟᱦᱮᱱᱟ᱾ ᱮᱱᱛᱮ ᱡᱚᱦᱚᱱ ᱫᱚ ᱱᱚᱣᱟ ᱞᱚᱴ ᱜᱷᱩᱴᱤ ᱵᱟᱵᱚᱛ ᱨᱮ ᱨᱚᱲ ᱞᱮᱫ ᱛᱮ, ᱞᱚᱴ ᱜᱷᱩᱴᱤ ᱵᱤᱨᱩᱫᱽ ᱨᱮ ᱨᱚᱲ ᱞᱮᱫ ᱛᱮ, ᱚᱱᱟ ᱤᱭᱟᱹᱛᱮ, ᱩᱱᱤ ᱫᱚ ᱡᱮᱦᱮᱞᱮ ᱪᱟᱞᱟᱣ ᱠᱟᱱᱟᱭ᱾ ᱢᱤᱫᱴᱮᱡ ᱡᱤᱱᱤᱥ ᱱᱚᱰᱮ ᱵᱚᱱ ᱵᱟᱰᱟᱭ ᱧᱟᱢ ᱫᱟᱲᱮᱭᱟᱜᱼᱟ᱾ ᱥᱟᱹᱨᱤᱭᱟᱜ ᱨᱚᱲ ᱞᱮᱠᱷᱟᱱ ᱪᱮᱫ ᱦᱩᱭ ᱫᱟᱲᱮᱭᱟᱜᱼᱟ? ᱱᱚᱰᱮ ᱵᱚᱱ ᱧᱮᱞ ᱧᱟᱢ ᱮᱫᱟ ᱡᱮ ᱥᱟᱹᱨᱤᱭᱟᱜ ᱨᱚᱲ ᱞᱮᱫᱟᱭ, ᱚᱱᱟ ᱠᱟᱨᱚᱱ ᱛᱮ ᱩᱱᱤ ᱫᱚ ᱠᱟᱹᱭᱫᱤ ᱵᱮᱱᱟᱣ ᱮᱱᱟᱭ, ᱡᱮᱦᱮᱞ ᱚᱪᱚᱭᱮᱱᱟᱭ᱾ ᱡᱚᱦᱚᱱ ᱵᱟᱯᱛᱤᱥᱤᱡ ᱫᱚ ᱤᱥᱥᱚᱨ ᱨᱮᱱ ᱜᱩᱛᱤ ᱠᱟᱱᱟᱭ᱾ ᱟᱨ ᱚᱱᱠᱟ ᱞᱮᱠᱟᱛᱮ ᱟᱵᱚ ᱠᱚ ᱛᱟᱞᱟᱨᱮ ᱛᱤᱨᱮ ᱤᱥᱥᱚᱨ ᱨᱮᱱ ᱜᱩᱛᱤ ᱠᱚ ᱡᱟᱦᱟᱱᱟᱜ ᱠᱟᱛᱷᱟ, ᱚᱠᱟᱴᱟᱜ ᱫᱚ ᱥᱟᱹᱨᱤᱭᱟᱜ ᱠᱟᱱ, ᱚᱠᱟᱴᱟᱜ ᱫᱚ ᱯᱟᱥᱮ ᱠᱟᱹᱭ ᱵᱟᱵᱚᱛ ᱨᱮ ᱪᱮᱛᱟᱣ ᱞᱟᱹᱜᱤᱫ ᱛᱮ ᱟᱵᱚ ᱠᱚ ᱢᱮᱛᱟ ᱵᱚᱱ ᱠᱟᱱ ᱠᱷᱟᱡ, ᱟᱵᱚ ᱫᱚ ᱪᱮᱫ ᱞᱮᱠᱟᱛᱮ ᱚᱱᱟ ᱫᱚᱵᱚᱱ ᱦᱟᱛᱟᱣᱮᱫ ᱠᱟᱱᱟ? ᱤᱥᱥᱚᱨ ᱨᱮᱱ ᱜᱩᱛᱤ ᱠᱚᱣᱟᱜ ᱮᱜᱮᱨ ᱛᱮ, ᱩᱱᱠᱩᱣᱟᱜ ᱨᱚᱲ ᱛᱮ, ᱩᱱᱠᱩ ᱪᱮᱛᱟᱣᱟᱜ ᱚᱠᱟᱴᱟᱜ ᱠᱚ ᱨᱚᱲᱮᱫ ᱠᱟᱱ, ᱚᱱᱟᱛᱮ ᱵᱟᱨᱭᱟ ᱡᱤᱱᱤᱥ ᱦᱩᱭ ᱫᱟᱲᱮᱭᱟᱜᱼᱟ᱾ ᱪᱟᱦᱮ ᱫᱚ ᱟᱸᱡᱚᱢ ᱠᱟᱛᱮ ᱟᱢ ᱞᱟᱵᱷ ᱮᱢ ᱧᱟᱢᱟ, ᱯᱷᱟᱭᱫᱟ ᱦᱩᱭᱩᱜ ᱛᱟᱢᱟ, ᱭᱟ ᱛᱚ ᱯᱷᱤᱨ ᱱᱚᱣᱟ ᱦᱩᱭ ᱫᱟᱲᱮᱭᱟᱜᱼᱟ ᱡᱮ ᱟᱢᱮᱢ ᱨᱟᱸᱜᱟᱜᱼᱟ ᱟᱨ ᱢᱤᱫᱴᱮᱡ ᱚᱱᱠᱟᱱᱟᱜ ᱡᱤᱱᱤᱥᱮᱢ ᱪᱤᱠᱟᱭᱟ ᱚᱠᱟᱴᱟᱜ ᱫᱚ ᱤᱥᱥᱚᱨ ᱥᱟᱢᱟᱝ ᱨᱮ ᱵᱮᱞᱮᱠ ᱡᱤᱱᱤᱥ ᱠᱟᱱᱟ᱾ ᱟᱨ ᱦᱮᱨᱳᱫ ᱨᱟᱡᱟ ᱫᱚ ᱚᱱᱮ ᱚᱱᱟ ᱡᱤᱱᱤᱥᱮ ᱪᱤᱠᱟ ᱠᱮᱫᱟ ᱚᱠᱟᱴᱟᱜ ᱫᱚ ᱵᱟᱝ ᱪᱤᱠᱟᱭ ᱡᱟᱹᱨᱩᱲ ᱛᱟᱦᱮᱸ ᱠᱟᱱ ᱛᱟᱭᱟ᱾ ᱢᱤᱫ ᱞᱮᱠᱟᱛᱮ ᱵᱚᱱ ᱧᱮᱞ ᱞᱮᱠᱷᱟᱱ ᱡᱚᱦᱚᱱ ᱵᱟᱵᱟᱯᱛᱤᱥᱤᱡ ᱫᱚ ᱢᱤᱫᱴᱮᱡ ᱵᱷᱟᱹᱞᱟᱹᱭ ᱨᱮᱭᱟᱜ ᱠᱟᱹᱢᱤ ᱞᱮᱫᱟᱭ ᱟᱨ ᱚᱱᱟ ᱠᱟᱨᱚᱱ ᱛᱮ ᱩᱱᱤ ᱫᱚ ᱥᱟᱱᱛᱷᱟᱣ ᱦᱚᱪᱚᱭᱮᱱᱟᱭ᱾ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱛᱤᱨᱮ ᱤᱥᱚᱨᱟᱜ ᱠᱟᱛᱷᱟ ᱛᱮᱦᱮᱧ ᱵᱚᱱ ᱟᱸᱡᱚᱢ ᱫᱟ, ᱟᱵᱚᱣᱟᱜ ᱡᱤᱭᱚᱱ ᱠᱚᱨᱮ ᱦᱚᱸ ᱯᱟᱥᱮ ᱡᱟᱦᱟᱱ ᱚᱱᱠᱟᱱ ᱜᱷᱚᱴᱱᱟ ᱦᱩᱭ ᱠᱟᱱ, ᱡᱟᱦᱟᱱ ᱚᱱᱠᱟᱱᱟᱜ ᱡᱤᱱᱤᱥ ᱚᱠᱟᱴᱟᱜ ᱫᱚ ᱤᱥᱚᱨ ᱥᱟᱢᱟᱝ ᱨᱮ ᱵᱟᱝ ᱴᱷᱤᱠᱟ, ᱟᱨ ᱤᱥᱚᱨᱟᱜ ᱠᱟᱛᱷᱟ ᱦᱚᱛᱮ ᱛᱮ ᱦᱩᱭ ᱫᱟᱲᱮᱭᱟᱜᱼᱟ ᱚᱱᱟ ᱵᱟᱵᱚᱛ ᱨᱮ ᱟᱵᱚ ᱫᱚᱵᱚᱱ ᱪᱮᱛᱟᱣ ᱦᱚᱪᱚ ᱟᱠᱟᱱ᱾ ᱪᱮᱫ ᱞᱮᱠᱟ ᱚᱱᱟ ᱨᱮᱭᱟᱜ ᱟᱵᱚ ᱫᱚᱵᱚᱱ ᱯᱨᱚᱛᱤᱠᱨᱤᱭᱟ ᱵᱚᱱ ᱩᱫᱩᱜ ᱮᱫᱟ, ᱚᱱᱟ ᱨᱮᱭᱟᱜ ᱪᱮᱫ ᱞᱮᱠᱟᱛᱮ ᱡᱚᱵᱟᱵ ᱵᱚᱱ ᱥᱚᱫᱚᱨ ᱮᱫᱟ᱾ ᱱᱚᱝᱠᱟᱱᱟᱜ ᱠᱟᱛᱷᱟ, ᱱᱚᱝᱠᱟᱱᱟᱜ ᱡᱤᱱᱤᱥ ᱚᱠᱟᱴᱟᱜ ᱛᱮ ᱟᱵᱚᱣᱟᱜ ᱡᱤᱭᱚᱱ ᱥᱩᱫᱷᱨᱟᱹᱜᱼᱟ, ᱚᱱᱟ ᱵᱟᱵᱚᱛ ᱨᱮ ᱡᱟᱦᱟᱸᱭ ᱠᱚ ᱞᱟᱹᱭᱮᱫ ᱠᱟᱱ ᱠᱷᱟᱡ, ᱵᱷᱟᱹᱞᱟᱹᱭ ᱵᱟᱵᱚᱛ ᱨᱮ ᱞᱟᱹᱭᱮᱫ ᱠᱟᱱ ᱠᱷᱟᱡ, ᱟᱵᱚᱨᱮ ᱢᱮᱱᱟᱜ ᱪᱮᱫ ᱵᱚᱱ ᱵᱟᱪᱷᱟᱣᱟ? ᱯᱮᱭᱟ ᱡᱤᱱᱤᱥ ᱞᱮᱠᱟᱛᱮ ᱵᱚᱱ ᱵᱟᱪᱷᱟᱣ ᱫᱟᱲᱮᱭᱟᱜᱼᱟ᱾ ᱯᱟᱹᱦᱤᱞᱟᱜ ᱵᱟᱪᱷᱟᱣ ᱱᱚᱣᱟ ᱦᱩᱭ ᱫᱟᱲᱮᱭᱟᱜᱼᱟ ᱡᱮ ᱟᱢ ᱫᱚ ᱚᱱᱟ ᱟᱢᱟᱜ ᱡᱤᱭᱚᱱ ᱥᱩᱫᱷᱟᱹᱨ ᱞᱟᱹᱜᱤᱫ ᱛᱮ ᱚᱠᱟᱴᱟᱜ ᱠᱟᱛᱷᱟ ᱦᱤᱡᱩᱜ ᱠᱟᱱ, ᱥᱚᱫᱚᱨᱚᱜ ᱠᱟᱱ, ᱚᱱᱟ ᱫᱚ ᱵᱟᱢ ᱟᱸᱡᱚᱢ ᱥᱮ ᱵᱟᱢ ᱫᱷᱮᱭᱟᱱᱟᱜᱼᱟ, ᱤᱜᱽᱱᱳᱨ ᱠᱟᱜᱼᱟᱢ᱾ ᱚᱱᱟ ᱯᱟᱹᱦᱤᱞ ᱡᱤᱱᱤᱥ ᱦᱩᱭ ᱫᱟᱲᱮᱭᱟᱜᱼᱟ, ᱤᱜᱽᱱᱳᱨ ᱫᱟᱢ᱾ ᱫᱚᱥᱟᱨᱟᱜ ᱡᱤᱱᱤᱥ ᱚᱠᱟᱴᱟᱜ ᱮᱢ ᱵᱟᱪᱷᱟᱣ ᱫᱟᱲᱮᱭᱟᱜᱼᱟ, ᱟᱢ ᱫᱚ ᱚᱠᱚᱭ ᱱᱚᱣᱟ ᱠᱚ ᱠᱟᱛᱷᱟᱭ ᱢᱮᱱᱮᱫ ᱠᱟᱱ, ᱯᱚᱯᱚᱨᱪᱟᱨᱤ ᱥᱮ ᱟᱢᱟᱜ ᱡᱤᱭᱚᱱ ᱥᱩᱫᱷᱨᱟᱹᱣ ᱞᱟᱹᱜᱤᱫ ᱛᱮ ᱚᱠᱚᱭ ᱠᱩᱨᱩᱢᱩᱴᱩᱭᱮᱫ ᱠᱟᱱ, ᱯᱟᱥᱮ ᱩᱱᱤ ᱨᱮᱜᱮᱢ ᱟᱴᱮᱠ ᱟᱭᱟᱢ ᱥᱮ ᱩᱱᱤ ᱥᱚᱸᱜᱮᱢ ᱞᱟᱹᱲᱦᱟᱹᱭᱟ, ᱩᱱᱤ ᱵᱤᱨᱩᱫᱷ ᱨᱮᱢ ᱨᱚᱲᱟᱢ, ᱭᱟ ᱛᱚ ᱯᱷᱤᱨ ᱟᱨ ᱢᱤᱫᱴᱮᱡ ᱡᱤᱱᱤᱥᱮᱢ ᱪᱮᱠᱟ ᱫᱟᱲᱮᱭᱟᱜᱼᱟ, ᱚᱠᱟᱴᱟᱜ ᱫᱚ ᱵᱷᱟᱹᱜᱤ ᱜᱮᱭᱟ᱾ ᱱᱚᱣᱟ ᱫᱚ ᱯᱟᱥᱮᱡ ᱟᱢᱟᱜ ᱡᱟᱹᱨᱩᱲ ᱠᱟᱱᱟ᱾ ᱟᱢ ᱟᱢᱟᱜ ᱡᱟᱹᱨᱩᱲ ᱞᱟᱹᱜᱤᱫ ᱛᱮ ᱩᱱᱤ ᱥᱟᱢᱟᱝ ᱨᱮ ᱦᱮᱡ ᱠᱟᱛᱮ, ᱯᱨᱚᱵᱷᱩ ᱴᱷᱮᱱ ᱦᱮᱡ ᱠᱟᱛᱮ ᱟᱢ ᱤᱠᱟᱹᱢ ᱠᱷᱚᱡᱽ ᱫᱟᱲᱮᱭᱟᱜᱼᱟ᱾ ᱟᱨᱮᱢ ᱠᱚᱭ ᱡᱚᱝ ᱫᱟᱲᱮᱭᱟᱜᱼᱟ ᱡᱮ, "ᱯᱨᱚᱵᱷᱩ, ᱵᱷᱩᱞ ᱢᱟ ᱦᱩᱭᱮᱱ, ᱢᱮᱱᱠᱷᱟᱱ ᱱᱚᱣᱟ ᱵᱷᱩᱞ ᱠᱷᱚᱱ ᱟᱢ ᱜᱮ ᱨᱩᱠᱷᱤᱭᱟᱹ ᱫᱚᱢ ᱮᱢ ᱫᱟᱲᱮᱭᱟᱹᱧᱟ, ᱟᱢ ᱜᱮ ᱤᱠᱟᱹ ᱫᱚᱢ ᱮᱢ ᱫᱟᱲᱮᱭᱟᱹᱧᱟ᱾" ᱚᱞ ᱠᱟᱱᱟ ᱯᱟᱹᱦᱤᱞ ᱡᱚᱦᱚᱱ, ᱡᱚᱦᱚᱱ ᱨᱮᱭᱟᱜ ᱯᱟᱹᱦᱤᱞ ᱪᱤᱴᱷᱤ, ᱚᱱᱟ ᱨᱮᱭᱟᱜ ᱯᱟᱹᱦᱤᱞ ᱦᱟᱹᱴᱤᱧ ᱨᱮᱱᱟᱜ 9 ᱠᱟᱹᱞᱤ ᱨᱮ, ᱟᱵᱚ ᱫᱚ ᱟᱵᱚᱣᱟᱜ ᱠᱟᱹᱭ ᱠᱚᱵᱚᱱ ᱟᱸᱜᱚᱪ ᱞᱮᱠᱷᱟᱱ, ᱮᱸᱰᱮᱠᱷᱟᱱ ᱩᱱᱤ ᱫᱚ ᱩᱱ ᱨᱮᱜᱮ ᱟᱵᱚᱣᱟᱜ ᱠᱟᱹᱭ ᱠᱚᱭᱮ ᱤᱠᱟᱹᱭ ᱛᱟᱵᱚᱱᱟ ᱟᱨ ᱥᱟᱱᱟᱢ ᱵᱮᱫᱷᱚᱨᱚᱢ ᱠᱷᱚᱱᱮ ᱥᱟᱯᱷᱟ ᱵᱚᱱᱟ᱾ ᱮᱱᱛᱮ ᱩᱱᱤ ᱫᱚᱭ ᱯᱟᱹᱛᱭᱟᱹᱨ ᱜᱮᱭᱟ ᱟᱨ ᱛᱤᱥ ᱦᱚᱸ ᱵᱟᱭ ᱵᱮᱫᱷᱚᱨᱚᱢᱟ᱾ ᱦᱮᱨᱳᱫ ᱨᱟᱡᱟ ᱫᱚ ᱟᱹᱰᱤ ᱢᱟᱨᱟᱝ ᱢᱤᱫᱴᱮᱡ ᱜᱟᱞᱟᱛ ᱯᱷᱟᱹᱢᱤ ᱨᱮ ᱛᱟᱦᱮᱸ ᱠᱟᱱᱟ᱾ ᱱᱚᱰᱮ ᱵᱚᱱ ᱧᱮᱞ ᱞᱮᱠᱷᱟᱱ, ᱢᱟᱨᱠ ᱚᱱᱟ ᱨᱮᱭᱟᱜ 6 ᱦᱟᱹᱴᱤᱧ ᱨᱮᱱᱟᱜ 19 ᱠᱟᱹᱞᱤ ᱨᱮ ᱱᱚᱰᱮ ᱚᱞ ᱠᱟᱱᱟ, ᱚᱱᱟ ᱤᱭᱟᱹᱛᱮ ᱦᱮᱨᱳᱫᱤᱭᱟ ᱫᱚ ᱡᱚᱦᱟᱱ ᱪᱮᱛᱟᱱ ᱨᱮ ᱟᱹᱰᱤ ᱨᱟᱸᱜᱟᱣ ᱛᱟᱦᱮᱸ ᱠᱟᱱ ᱛᱟᱭᱟ ᱟᱨ ᱩᱱᱤ ᱫᱚ ᱡᱚᱦᱟᱱ ᱜᱚᱡᱮᱭᱮ ᱢᱮᱱᱮᱫ ᱛᱟᱦᱮᱸ ᱠᱟᱱᱟ᱾ ᱨᱟᱡᱟ ᱦᱮᱨᱳᱫ ᱫᱚ ᱡᱟᱹᱨᱩᱲ ᱡᱚᱦᱟᱱ ᱵᱟᱯᱛᱤᱥᱤ ᱜᱚᱲᱚ ᱟᱫᱮᱭᱟ᱾ ᱦᱮᱸ, ᱢᱮᱱᱠᱷᱟᱱ ᱩᱱᱤᱭᱟᱜ ᱜᱚᱲᱚ ᱫᱚ ᱪᱮᱫ ᱞᱮᱠᱟᱱᱟᱜ ᱜᱚᱲᱚ ᱛᱟᱦᱮᱸ ᱠᱟᱱ ᱛᱟᱭᱟ? ᱡᱟᱹᱨᱩᱲ ᱩᱱᱤ ᱫᱚ, ᱱᱚᱰᱮ ᱵᱚᱱ ᱯᱟᱲᱦᱟᱣ ᱠᱮᱫᱟ ᱡᱮ, ᱨᱟᱸᱜᱟᱣ ᱠᱟᱱᱟᱭ ᱦᱮᱨᱳᱫᱤᱭᱟ᱾ ᱦᱮᱨᱳᱫᱤᱭᱟ ᱫᱚ, ᱡᱚᱦᱚᱱ ᱪᱮᱛᱟᱱ ᱨᱮ ᱟᱹᱰᱤ ᱵᱟᱹᱲᱛᱤ ᱨᱟᱸᱜᱟᱣ ᱠᱟᱱᱟᱭ᱾ ᱟᱨ ᱚᱱᱟ ᱞᱮᱠᱟᱛᱮ ᱱᱩᱭ ᱫᱚ ᱪᱮᱫ ᱪᱤᱠᱟ ᱠᱮᱫᱟᱭ? ᱡᱚᱦᱚᱱ ᱵᱟᱯᱛᱤᱥᱤᱡ ᱵᱟᱧᱪᱟᱣᱮ ᱞᱟᱹᱜᱤᱫ ᱩᱱᱤ ᱫᱚ ᱢᱤᱫᱴᱮᱡ ᱥᱩᱨᱚᱠᱪᱷᱤᱛ ᱡᱟᱭᱜᱟ ᱚᱠᱟᱴᱟᱜ ᱠᱟᱱᱟ, ᱚᱠᱟ ᱴᱷᱮᱡ ᱫᱚ ᱩᱱᱤ ᱫᱚ ᱴᱷᱤᱠ ᱴᱷᱟᱠ ᱛᱟᱦᱮᱸ ᱫᱟᱲᱮᱭᱟᱜᱼᱟ, ᱩᱱᱤ ᱫᱚ ᱮᱴᱟᱜ ᱦᱚᱲ ᱨᱟᱸᱜᱟᱣ ᱤᱭᱟᱹᱛᱮ ᱩᱱᱤ ᱵᱟᱠᱚ ᱜᱚᱡ ᱫᱟᱲᱮᱣᱟᱭᱟ, ᱚᱱᱟ ᱢᱮᱱᱛᱮ ᱡᱮᱦᱮᱞ ᱨᱮ ᱫᱚᱦᱚ ᱟᱠᱟᱫᱮᱭᱟ᱾ ᱜᱚᱡ ᱠᱷᱚᱱ ᱵᱟᱧᱪᱟᱣ ᱞᱟᱹᱜᱤᱫ ᱫᱚ ᱠᱩᱨᱩᱢᱩᱴᱩ ᱟᱠᱟᱫ ᱜᱮᱭᱟ, ᱢᱤᱫ ᱞᱮᱠᱟᱛᱮ ᱜᱚᱲᱚ ᱟᱠᱟᱫᱮᱭᱟ᱾ ᱢᱮᱱᱠᱷᱟᱱ ᱚᱠᱟᱴᱟᱜ ᱥᱟᱸᱫᱮᱥ, ᱚᱠᱟᱴᱟᱜ ᱢᱮᱥᱮᱡᱽ ᱡᱚᱦᱚᱱ ᱵᱟᱯᱛᱤᱥᱤ ᱨᱚᱲ ᱞᱮᱫ, ᱚᱱᱟ ᱥᱟᱸᱫᱮᱥ ᱫᱚ ᱱᱤᱛ ᱦᱚᱸ ᱦᱤᱨᱠᱷᱟᱹᱣᱟᱜ ᱠᱟᱱ ᱛᱟᱦᱮᱸ ᱠᱟᱱᱟ᱾ ᱢᱤᱫ ᱞᱮᱠᱟᱛᱮ ᱵᱚᱱ ᱢᱮᱱ ᱞᱮᱠᱷᱟᱡ, ᱦᱮᱨᱳᱫ ᱨᱟᱡᱟ ᱫᱚ ᱵᱟᱨᱭᱟ ᱡᱤᱱᱤᱥ ᱥᱚᱸᱜᱮ ᱥᱚᱸᱜᱮ ᱛᱮ ᱥᱚᱫᱚᱨ ᱫᱟᱭ᱾ ᱢᱤᱫ ᱥᱮᱫ ᱫᱚ ᱱᱚᱣᱟ ᱦᱚᱸ ᱥᱚᱫᱚᱨ ᱫᱟᱭ ᱡᱮ ᱤᱧ ᱫᱚ ᱟᱢᱤᱧ ᱫᱩᱞᱟᱹᱲᱮᱫ ᱢᱮ ᱠᱟᱱᱟ, ᱩᱱᱤ ᱦᱮᱨᱳᱫᱤᱭᱟ ᱟᱢ ᱵᱟᱭ ᱜᱚᱡ ᱢᱮ, ᱚᱱᱟ ᱤᱭᱟᱹᱛᱮ ᱤᱧ ᱟᱢ ᱫᱚ ᱱᱚᱰᱮᱧ ᱫᱚᱦᱚᱭᱮᱫ ᱢᱮᱭᱟ ᱡᱮᱦᱮᱞ ᱨᱮ᱾ ᱢᱮᱱᱠᱷᱟᱱ ᱥᱟᱶ ᱥᱟᱶᱛᱮ ᱵᱷᱤᱛᱨᱤ ᱚᱱᱛᱚᱨ ᱠᱷᱚᱡ ᱩᱱᱤᱭᱟᱜ ᱚᱠᱟᱴᱟᱜ ᱵᱤᱵᱮᱠ ᱠᱟᱱ ᱛᱟᱭ, ᱚᱱᱟ ᱫᱚ ᱵᱟᱰᱟᱭ ᱜᱮᱭᱟ᱾ ᱦᱮᱸ? ᱦᱤᱨᱠᱷᱟᱹ, ᱫᱩᱞᱟᱹᱲ ᱟᱨ ᱦᱤᱨᱠᱷᱟᱹ ᱵᱟᱱᱟᱨ ᱜᱮ ᱡᱚᱦᱚᱱ ᱵᱟᱯᱛᱤᱥᱤᱡ ᱞᱟᱹᱜᱤᱫ ᱫᱚ ᱢᱮᱱᱟᱜ ᱛᱟᱭᱟ᱾ ᱡᱟᱦᱟᱸᱭ ᱴᱷᱮᱡ ᱡᱩᱫᱤ ᱱᱚᱝᱠᱟᱱᱟᱜ ᱵᱤᱵᱮᱠ ᱦᱮᱱᱟᱜ ᱠᱷᱟᱡ, ᱱᱚᱣᱟ ᱫᱚ ᱟᱹᱰᱤ ᱠᱷᱟᱛᱨᱟ ᱜᱮᱭᱟ᱾ ᱩᱱᱤ ᱫᱚ ᱟᱡ ᱵᱟᱭ ᱵᱟᱰᱟᱭᱟ, ᱫᱤᱜᱫᱷᱟᱹ ᱨᱮ ᱢᱮᱱᱟᱭᱟ᱾ ᱫᱩᱞᱟᱹᱲ ᱦᱚᱸ ᱫᱩᱞᱟᱹᱲ ᱥᱟᱱᱟᱭᱮᱫᱮ ᱠᱟᱱᱟ, ᱦᱤᱨᱠᱷᱟᱹ ᱦᱚᱸ ᱦᱤᱨᱠᱷᱟᱹᱣᱟᱭ ᱠᱟᱱᱟ᱾ ᱩᱱᱤ ᱚᱠᱟᱴᱟᱜ ᱦᱩᱫᱤᱥ ᱢᱮᱱᱟᱜ ᱛᱟᱭᱟ, ᱩᱱᱤ ᱚᱠᱟᱴᱟᱜ ᱨᱚᱲ ᱫᱟᱭ, ᱚᱱᱟ ᱵᱟᱵᱚᱛ ᱨᱮ ᱦᱤᱨᱠᱷᱟᱹ ᱦᱚᱸ ᱦᱤᱨᱠᱷᱟᱹᱣᱟᱭ ᱠᱟᱱᱟ᱾ ᱛᱤᱦᱤᱧᱟᱜ ᱡᱩᱜᱽ ᱨᱮᱦᱚᱸ ᱱᱚᱝᱠᱟᱱ ᱦᱚᱲ ᱱᱚᱣᱟ ᱫᱷᱟᱹᱨᱛᱤ ᱨᱮᱵᱚᱱ ᱧᱮᱞ ᱫᱟᱲᱮᱭᱟᱜᱼᱟ᱾ ᱟᱫᱚᱢ ᱚᱠᱛᱮ ᱨᱮ ᱡᱟᱦᱟᱸᱭ ᱡᱩᱫᱤ ᱠᱟᱹᱭ ᱨᱮ ᱢᱮᱱᱟᱭ ᱠᱷᱟᱡ, ᱛᱚᱵᱮ ᱫᱚ ᱩᱱᱤ ᱫᱚ ᱴᱷᱤᱠ ᱱᱚᱝᱠᱟᱱᱟᱜ ᱜᱮ ᱵᱮᱣᱦᱟᱨᱟ᱾ ᱟᱫᱚᱢ ᱡᱤᱱᱤᱥ ᱠᱚ ᱞᱟᱹᱜᱤᱫ ᱯᱟᱥᱮᱡ ᱥᱚᱫᱚᱨᱟᱭ, "ᱦᱮᱸ, ᱟᱢ ᱞᱟᱹᱜᱤᱫ ᱫᱚ ᱤᱧᱟᱹᱜ concern ᱢᱮᱱᱟᱜᱼᱟ, ᱟᱹᱰᱤᱧ ᱪᱤᱱᱛᱟᱹᱭᱮᱫ ᱠᱟᱱᱟ ᱟᱢ ᱞᱟᱹᱜᱤᱫ᱾" ᱢᱮᱱᱠᱷᱟᱱ ᱚᱱᱟ ᱥᱟᱶ ᱥᱟᱶᱛᱮ ᱥᱚᱸᱜᱮ ᱥᱚᱸᱜᱮ ᱛᱮ ᱱᱚᱣᱟ ᱛᱟᱦᱮᱱᱟ, ᱢᱤᱫ ᱵᱟᱨ ᱡᱤᱱᱤᱥ ᱚᱠᱟᱴᱟᱜ ᱫᱚ ᱩᱱᱤᱭᱟᱜ ᱫᱚ ᱵᱟᱢ ᱠᱩᱥᱤᱭᱟᱜ ᱠᱟᱱᱟ, ᱦᱤᱨᱠᱷᱟᱹᱣᱟᱜ ᱠᱟᱱᱟ᱾ ᱦᱮᱨᱳᱫ ᱨᱟᱡᱟᱣᱟᱜ ᱱᱚᱣᱟ ᱫᱚᱥᱟ ᱵᱚᱱ ᱧᱮᱞ ᱫᱟᱲᱮᱭᱟᱜᱼᱟ, ᱚᱠᱟᱴᱟᱜ ᱛᱮ ᱵᱟᱰᱟᱭᱚᱜ ᱠᱟᱱᱟ ᱡᱮ ᱡᱟᱦᱟᱸᱭᱟᱜ ᱵᱤᱵᱮᱠ ᱡᱩᱫᱤ ᱜᱚᱡ ᱠᱟᱱ ᱠᱷᱟᱡ, ᱩᱱᱤ ᱫᱚ ᱱᱚᱝᱠᱟᱭ ᱵᱮᱣᱦᱟᱨᱟ᱾ ᱮᱠᱮᱱ ᱤᱱᱟᱹ ᱢᱚᱛᱚ ᱫᱚ ᱵᱟᱝ, ᱦᱮᱨᱳᱫ ᱨᱟᱡᱟ ᱫᱚ ᱡᱚᱦᱚᱱ ᱵᱟᱵᱟᱯᱛᱤᱥᱤᱭᱟᱜ ᱥᱟᱸᱫᱮᱥ ᱮ ᱟᱸᱡᱚᱢ ᱞᱮᱫᱟ᱾ 12 ᱠᱟᱹᱞᱤ ᱨᱮᱵᱚᱱ ᱯᱟᱲᱦᱟᱣ ᱞᱮᱠᱷᱟᱡ, ᱱᱚᱰᱮ ᱚᱱᱠᱟ ᱵᱟᱰᱟᱭᱚᱜ ᱠᱟᱱᱟ, ᱚᱞ ᱟᱠᱟᱱᱟ, ᱢᱟᱨᱠ 6 ᱦᱟᱹᱴᱤᱧ ᱨᱮᱱᱟᱜ 20 ᱠᱟᱹᱞᱤ ᱚᱞ ᱟᱠᱟᱱᱟ, ᱢᱮᱱᱠᱷᱟᱱ ᱦᱮᱨᱳᱫ ᱫᱚ ᱡᱚᱦᱟᱱᱮ ᱵᱚᱛᱚᱨᱟᱭ ᱠᱟᱱ ᱛᱟᱦᱮᱸ ᱠᱟᱱᱟ᱾ ᱢᱤᱫᱴᱮᱡ ᱱᱚᱝᱠᱟᱱᱟᱜ ᱠᱟᱛᱷᱟ ᱟᱸᱡᱚᱢ ᱫᱚ ᱟᱹᱰᱤ ᱡᱩᱫᱟᱹ ᱟᱹᱭᱠᱟᱹᱜᱼᱟ᱾ ᱪᱮᱫ ᱞᱮᱠᱟᱱᱟᱜ ᱵᱚᱛᱚᱨ ᱛᱚᱵᱮ ᱛᱟᱦᱮᱸ ᱠᱟᱱ ᱛᱟᱭᱟ? ᱢᱮᱱᱫᱟᱭ, ᱡᱚᱦᱟᱱᱮ ᱵᱚᱛᱚᱨᱟᱭ ᱠᱟᱱ ᱛᱟᱦᱮᱸ ᱠᱟᱱᱟ᱾ ᱮᱱᱛᱮ ᱡᱚᱦᱟᱱ ᱫᱚ ᱢᱤᱫᱴᱮᱱ ᱫᱷᱚᱨᱚᱢ ᱟᱨ ᱥᱚᱱᱚᱛ ᱦᱚᱲ ᱢᱮᱱᱛᱮᱭᱮ ᱵᱟᱰᱟᱭ ᱟᱠᱟᱫᱮ ᱛᱟᱦᱮᱸ ᱠᱟᱱᱟ᱾ ᱪᱮᱫ ᱢᱮᱱᱫᱟᱭ? ᱡᱚᱦᱟᱱ ᱫᱚ ᱥᱚᱱᱚᱛ ᱦᱚᱲ ᱠᱟᱱᱟᱭ ᱟᱨ ᱩᱱᱤ ᱫᱚ ᱢᱤᱫᱴᱮᱡ ᱫᱷᱚᱨᱚᱢ ᱦᱚᱲ ᱠᱟᱱᱟᱭ᱾ ᱚᱱᱟ ᱨᱮᱭᱟᱜ ᱢᱟᱱᱮ ᱠᱟᱱᱟ ᱱᱚᱣᱟ ᱡᱮ ᱦᱮᱨᱳᱫ ᱫᱚ ᱟᱡ ᱫᱚ ᱵᱟᱰᱟᱭ ᱠᱟᱱ ᱛᱟᱦᱮᱱᱟ ᱚᱠᱟᱴᱟᱜ ᱟᱡ ᱮ ᱪᱤᱠᱟᱹᱣ ᱟᱠᱟᱫ, ᱟᱡ ᱵᱚᱭᱦᱟ ᱨᱮᱱ ᱵᱟᱹᱦᱩ ᱟᱡ ᱴᱷᱮᱡ ᱫᱚᱦᱚ ᱟᱠᱟᱫᱮ, ᱚᱱᱟ ᱫᱚ ᱵᱮᱫᱷᱚᱨᱚᱢ ᱨᱮᱭᱟᱜ ᱠᱟᱹᱢᱤ ᱠᱟᱱᱟ, ᱵᱟᱰᱟᱭ ᱠᱟᱱ ᱛᱟᱦᱮᱱᱟ᱾ ᱞᱟᱦᱟ ᱥᱮᱫ ᱵᱚᱱ ᱧᱮᱞ ᱞᱮᱠᱷᱟᱡ, ᱟᱨ ᱚᱱᱟᱛᱮ ᱩᱱᱤ ᱫᱚ ᱢᱩᱥᱠᱤᱞᱟᱜ ᱠᱚ ᱠᱷᱚᱱᱮ ᱨᱩᱠᱷᱤᱭᱟᱹᱭᱮᱫᱮ ᱛᱟᱦᱮᱸ ᱠᱟᱱᱟ᱾ ᱦᱮᱨᱳᱫ ᱫᱚ ᱡᱚᱦᱚᱱᱟᱜ ᱠᱟᱛᱷᱟ ᱠᱚ ᱟᱸᱡᱚᱢ ᱠᱟᱛᱮ ᱢᱚᱱ ᱨᱮ ᱡᱩᱛ ᱵᱟᱭ ᱟᱹᱭᱠᱟᱹᱣᱮᱫ ᱛᱟᱦᱮᱸ ᱠᱟᱱ ᱨᱮᱦᱚᱸ, ᱩᱱᱤᱭᱟᱜ ᱠᱟᱛᱷᱟ ᱠᱚ ᱟᱸᱡᱚᱢ ᱫᱚᱭ ᱠᱩᱥᱤᱜ ᱠᱟᱱ ᱛᱟᱦᱮᱸ ᱠᱟᱱ ᱜᱮᱭᱟ᱾ ᱟᱹᱰᱤ ᱫᱩᱥᱨᱟ ᱥᱳᱪ ᱱᱚᱰᱮ ᱵᱚᱱ ᱵᱟᱰᱟᱭ ᱧᱟᱢ ᱮᱫᱟ᱾ ᱱᱩᱭ ᱨᱟᱡᱟ ᱦᱮᱨᱳᱫ ᱫᱚ ᱦᱤᱨᱠᱷᱟᱹᱣᱟᱜ ᱠᱟᱱᱟᱭ, ᱢᱮᱱᱠᱷᱟᱱ ᱩᱱᱤᱭᱟᱜ ᱨᱚᱲ ᱫᱚ ᱩᱱᱤᱭᱟᱜ ᱡᱤᱵᱚᱱ ᱨᱮ, ᱨᱟᱡᱟ ᱦᱮᱨᱳᱫᱟᱜ ᱡᱤᱵᱚᱱ ᱨᱮ ᱢᱤᱫᱴᱮᱡ ᱡᱟᱭᱜᱟᱭ ᱵᱮᱱᱟᱣ ᱞᱮᱫᱟ᱾ ᱟᱨ ᱚᱱᱟ ᱤᱭᱟᱹᱛᱮ ᱚᱞ ᱠᱟᱱᱟ, ᱩᱱᱤᱭᱟᱜ ᱠᱟᱛᱷᱟ ᱠᱚ ᱟᱸᱡᱚᱢ ᱫᱚᱭ ᱡᱟᱣᱜᱮ ᱠᱩᱥᱤᱭᱟᱜ ᱠᱟᱱ ᱛᱟᱦᱮᱸ ᱠᱟᱱᱟ᱾ ᱟᱵᱚ ᱵᱤᱥᱣᱟᱹᱥᱤ ᱠᱚᱣᱟᱜ ᱦᱚᱸ ᱡᱤᱭᱚᱱ ᱟᱫᱚᱢ ᱚᱠᱛᱮ ᱚᱱᱠᱟ ᱜᱮ ᱛᱟᱦᱮᱱᱟ᱾ ᱟᱫᱚᱢ ᱦᱚᱲᱟᱜ ᱢᱤᱫᱴᱮᱡ ᱯᱚᱯᱚᱨᱪᱟᱨᱤᱡᱟᱜ ᱠᱟᱛᱷᱟ ᱟᱸᱡᱚᱢ ᱫᱚ ᱟᱹᱰᱤ ᱢᱚᱡᱽ ᱟᱹᱭᱠᱟᱹᱜᱼᱟ, ᱢᱮᱱᱠᱷᱟᱱ ᱩᱱᱤ ᱚᱠᱟᱴᱟᱜ ᱨᱚᱲ ᱫᱟᱭ, ᱚᱠᱟᱴᱟᱜ ᱞᱟᱹᱜᱤᱫ ᱛᱮ ᱟᱹᱭᱩᱨ ᱞᱟᱹᱜᱤᱫ ᱢᱮᱱᱫᱟ, ᱚᱠᱟᱴᱟᱜ ᱞᱟᱹᱜᱤᱫ ᱛᱮ ᱟᱯᱱᱟᱨᱟᱜ ᱡᱤᱭᱚᱱ ᱨᱮ ᱵᱮᱣᱦᱟᱨ ᱟᱹᱜᱩ ᱞᱟᱹᱜᱤᱫ, ᱢᱤᱫᱴᱤᱡ application ᱪᱤᱠᱟᱭ ᱞᱟᱹᱜᱤᱫ ᱢᱮᱛᱟ ᱵᱚᱱ ᱠᱟᱱ ᱠᱷᱟᱡ, ᱚᱱᱟ ᱪᱤᱠᱟᱭ ᱞᱟᱹᱜᱤᱫ ᱫᱚ ᱵᱟᱵᱚᱱ ᱠᱩᱨᱩᱢᱩᱴᱩᱭᱟ᱾ ᱟᱫᱚᱢ ᱦᱚᱲ ᱚᱱᱠᱟ ᱦᱚᱸ ᱢᱮᱱᱟᱜ ᱵᱚᱱᱟ᱾ ᱡᱚᱦᱚᱱ ᱫᱚ ᱚᱠᱟᱴᱟᱜ ᱥᱚᱫᱚᱨ ᱠᱮᱫᱟᱭ, ᱚᱱᱟᱛᱮ ᱵᱟᱰᱟᱭᱚᱜ ᱠᱟᱱᱟ ᱡᱮ ᱛᱤᱱᱟᱹᱜ ᱡᱟᱹᱥᱛᱤ ᱨᱟᱡᱟ ᱦᱮᱨᱚᱫ ᱫᱚ ᱦᱤᱨᱠᱷᱟᱹᱣᱟᱜ ᱠᱟᱱᱟ᱾ ᱩᱱᱤ ᱫᱚ ᱵᱟᱰᱟᱭ ᱠᱟᱱ ᱛᱟᱦᱮᱸ ᱜᱮᱭᱟ ᱡᱮ ᱱᱩᱭ ᱫᱚ ᱵᱟᱦᱨᱮ ᱨᱮ ᱛᱟᱦᱮᱱ ᱠᱷᱟᱡ, ᱨᱟᱡᱟ ᱦᱮᱨᱚᱫ ᱫᱚ ᱵᱟᱰᱟᱭ ᱠᱟᱱ ᱛᱟᱦᱮᱸ, ᱱᱩᱭ ᱫᱚ ᱵᱟᱦᱨᱮ ᱨᱮ ᱛᱟᱦᱮᱱ ᱠᱷᱟᱡ ᱛᱤᱱᱟᱹᱜ ᱪᱚ ᱨᱚᱲᱟ ᱟᱨ ᱛᱤᱱᱟᱹᱜ ᱟᱭᱢᱟ ᱦᱚᱲ ᱠᱚ, ᱤᱧ ᱵᱟᱵᱚᱛ ᱨᱮ, ᱤᱧᱟᱹᱜ ᱚᱠᱟᱴᱟᱜ ᱞᱚᱴᱜᱷᱩᱴᱤ ᱨᱮᱭᱟᱜ ᱠᱟᱹᱢᱤ ᱠᱟᱱᱟ, ᱚᱱᱟ ᱵᱟᱵᱚᱛ ᱨᱮ ᱠᱚ ᱵᱟᱰᱟᱭ ᱧᱟᱢᱟ᱾ ᱚᱱᱟ ᱤᱭᱟᱹᱛᱮ ᱱᱩᱭ ᱫᱚᱧ ᱟᱫᱮᱨ ᱠᱟᱭ ᱞᱟᱹᱜᱤᱫ, ᱟᱫᱮᱨ ᱠᱟᱫᱮ ᱛᱟᱦᱮᱸ ᱠᱟᱱᱟ᱾ ᱢᱤᱫ ᱞᱮᱠᱟᱛᱮ ᱵᱚᱱ ᱢᱮᱱ ᱞᱮᱠᱷᱟᱡ ᱡᱮ ᱦᱮᱨᱚᱫ ᱨᱟᱡᱟ ᱫᱚ ᱪᱮᱫ ᱪᱤᱠᱟᱹᱭᱮᱫᱟᱭ? ᱟᱭᱟᱜ ᱠᱟᱹᱭ ᱵᱟᱵᱚᱛ ᱛᱮ ᱡᱮᱢᱚᱱ ᱵᱟᱹᱲᱛᱤ ᱯᱨᱚᱪᱟᱨ ᱵᱟᱦᱨᱮ ᱥᱮᱫ ᱵᱟᱝ ᱦᱩᱭᱩᱜ, ᱚᱱᱟ ᱨᱮᱭᱟᱜ control ᱞᱟᱹᱜᱤᱫ ᱠᱩᱨᱩᱢᱩᱴᱩᱭᱮᱫᱟ, ᱚᱱᱟ ᱥᱟᱵ ᱫᱚᱦᱚ ᱠᱟᱛᱮ ᱫᱚᱦᱚᱭᱮ ᱠᱩᱨᱩᱢᱩᱴᱩᱭᱮᱫᱟ᱾ ᱠᱟᱹᱭ ᱨᱮ ᱢᱮᱱᱟᱜ ᱠᱚ ᱦᱚᱲ ᱴᱷᱤᱠ ᱚᱱᱠᱟ ᱜᱮᱠᱚ ᱵᱮᱣᱦᱟᱨᱟ᱾ ᱛᱤᱨᱮ ᱩᱱᱤᱭᱟᱜ ᱠᱟᱹᱭ, ᱩᱱᱤᱭᱟᱜ ᱵᱷᱩᱞ, ᱩᱱᱤᱭᱟᱜ ᱵᱟᱹᱲᱤᱡ, ᱩᱱᱤᱭᱟᱜ ᱡᱟᱦᱟᱱᱟᱜ ᱵᱟᱹᱲᱤᱡ ᱵᱟᱵᱚᱛ ᱨᱮ, ᱵᱟᱰᱟᱭ ᱧᱟᱢ ᱞᱮᱱᱠᱷᱟᱡ, ᱥᱟᱹᱨᱤᱭᱟᱜ ᱡᱟᱦᱟᱸᱭ ᱧᱮᱞ ᱞᱮᱠᱷᱟᱱ ᱟᱨ ᱚᱱᱟ ᱵᱟᱵᱚᱛ ᱨᱮ ᱨᱚᱲ ᱞᱮᱠᱷᱟᱱ ᱟᱨ ᱦᱟᱸᱰᱮ ᱱᱟᱰᱮ ᱨᱚᱲ ᱤᱫᱤᱭᱮᱫ ᱠᱟᱱ ᱠᱷᱟᱡ, ᱛᱚᱵᱮ ᱫᱚ ᱚᱱᱠᱟᱱ ᱦᱚᱲ ᱫᱚ ᱪᱮᱫ ᱞᱮᱠᱟᱛᱮ ᱱᱩᱠᱥᱟᱱ ᱮᱢᱟᱭ ᱦᱩᱭᱩᱜᱼᱟ, ᱪᱮᱫ ᱞᱮᱠᱟᱛᱮ ᱩᱱᱤ ᱫᱚ ᱥᱟᱵ ᱫᱚᱦᱚ ᱠᱟᱭ ᱦᱩᱭᱩᱜᱼᱟ, ᱪᱮᱫ ᱞᱮᱠᱟᱛᱮ ᱩᱱᱤ ᱫᱚ ᱛᱷᱤᱨ ᱚᱪᱚᱭᱮ ᱦᱩᱭᱩᱜᱼᱟ, ᱚᱱᱟ ᱨᱮᱭᱟᱜ ᱠᱩᱨᱩᱢᱩᱴᱩᱭᱟ᱾ ᱟᱯᱱᱟᱨᱟᱜ ᱡᱤᱭᱚᱱ ᱧᱮᱞ ᱞᱟᱹᱜᱤᱫ ᱫᱚ ᱵᱟᱠᱚ ᱠᱩᱨᱩᱢᱩᱴᱩᱭᱟ᱾ ᱤᱧ ᱵᱷᱩᱞ ᱨᱮ ᱢᱮᱱᱟᱹᱧ, ᱤᱧᱟᱹᱜ ᱡᱤᱭᱚᱱ ᱡᱩᱛ ᱡᱟᱹᱨᱩᱲ ᱠᱟᱱ ᱛᱤᱧᱟᱹ, ᱥᱩᱫᱷᱟᱹᱨ ᱡᱟᱹᱨᱩᱲ ᱠᱟᱱ ᱛᱤᱧᱟᱹ, ᱚᱱᱟ ᱫᱚ ᱵᱟᱭ ᱧᱮᱞ ᱧᱟᱢᱟ᱾ ᱩᱱᱤ ᱫᱚ ᱵᱟᱭ ᱠᱷᱚᱡᱚᱜ ᱠᱟᱱᱟ, ᱨᱟᱡᱟ ᱦᱮᱨᱚᱫ ᱫᱚ ᱵᱟᱭ ᱠᱷᱚᱡᱚᱜ ᱠᱟᱱᱟ ᱡᱮ ᱤᱧᱟᱹᱜ ᱠᱟᱹᱭ ᱵᱟᱵᱚᱛ ᱨᱮ ᱯᱨᱚᱪᱟᱨ ᱦᱩᱭᱩᱜ᱾ ᱮᱱ ᱨᱮᱦᱚᱸ ᱱᱚᱰᱮ ᱵᱚᱱ ᱵᱟᱰᱟᱭ ᱧᱟᱢ ᱮᱫᱟ ᱡᱮ ᱠᱟᱛᱷᱟ ᱠᱚ ᱟᱸᱡᱚᱢ ᱫᱚᱭ ᱠᱩᱥᱤᱭᱟᱜ ᱠᱟᱱ ᱛᱟᱦᱮᱸ ᱠᱟᱱᱟ᱾ ᱵᱟᱭ ᱠᱷᱚᱡᱚᱜ ᱠᱟᱱᱟ ᱤᱧᱟᱹᱜ ᱠᱟᱹᱭ ᱵᱟᱵᱚᱛ ᱨᱮ ᱯᱨᱚᱪᱟᱨ ᱦᱩᱭᱩᱜ, ᱢᱮᱱᱠᱷᱟᱱ ᱮᱱ ᱨᱮᱦᱚᱸ ᱨᱟᱹᱥᱠᱟᱹ ᱥᱮᱞᱮᱫ ᱠᱩᱥᱤᱭᱟᱜ ᱠᱟᱱᱟ, ᱥᱟᱸᱫᱮᱥ ᱫᱚ ᱠᱩᱥᱤᱭᱟᱜ ᱠᱟᱱᱟ᱾ ᱨᱟᱹᱥᱠᱟᱹ ᱫᱚ ᱨᱟᱹᱥᱠᱟᱹᱜ ᱠᱟᱱ ᱜᱮᱭᱟ᱾ ᱤᱥᱚᱨᱟᱜ ᱠᱟᱛᱷᱟ ᱟᱸᱡᱚᱢ ᱠᱟᱛᱮ ᱟᱫᱚᱢ ᱦᱚᱲ ᱟᱹᱰᱤ ᱵᱟᱹᱲᱛᱤ ᱵᱚᱱ ᱨᱟᱹᱥᱠᱟᱹᱜ ᱠᱟᱱᱟ, ᱢᱮᱱᱠᱷᱟᱱ ᱤᱥᱚᱨᱟᱜ ᱛᱤᱨᱮ ᱵᱟᱵᱚᱱ ᱡᱤᱢᱟᱹᱜ ᱠᱟᱱᱟ᱾ ᱠᱟᱹᱭ ᱠᱷᱚᱱ ᱵᱟᱵᱚᱱ ᱢᱚᱱᱮ ᱟᱹᱪᱩᱨᱮᱫ ᱠᱟᱱᱟ᱾ ᱱᱚᱣᱟ ᱢᱤᱫᱴᱮᱡ ᱥᱚᱢᱚᱥᱭᱟ ᱟᱵᱚᱣᱟᱜ ᱥᱟᱱᱛᱷᱟᱞ ᱥᱚᱢᱟᱡᱽ ᱛᱟᱞᱟᱨᱮ ᱢᱮᱱᱟᱜᱼᱟ᱾ ᱦᱩᱭ ᱫᱟᱲᱮᱭᱟᱜᱼᱟ ᱟᱵᱚ ᱚᱠᱚᱭ ᱤᱥᱥᱚᱨ ᱵᱚᱱ ᱯᱟᱸᱡᱟᱭᱮᱫᱮ ᱠᱟᱱ, ᱟᱵᱚᱣᱟᱜ ᱡᱤᱭᱚᱱ ᱨᱮ ᱦᱩᱭ ᱫᱟᱲᱮᱭᱟᱜᱼᱟ᱾ ᱤᱥᱥᱚᱨᱟᱜ ᱠᱟᱛᱷᱟ ᱟᱸᱡᱚᱢ ᱞᱟᱹᱜᱤᱫ, ᱤᱥᱥᱚᱨᱟᱜ ᱥᱟᱵᱷᱟ ᱠᱚᱨᱮ, ᱪᱟᱞᱟᱜ ᱵᱟᱲᱟ ᱟᱹᱰᱤ ᱨᱟᱹᱥᱠᱟᱹ ᱵᱚᱱ ᱟᱹᱭᱠᱟᱹᱣᱟ, ᱢᱮᱱᱠᱷᱟᱱ ᱟᱯᱱᱟᱨᱟᱜ ᱡᱤᱭᱚᱱ ᱠᱚᱭᱚᱜ ᱠᱟᱛᱮ ᱤᱥᱥᱚᱨᱟᱜ ᱡᱤᱣ ᱟᱹᱫᱷᱤᱱ ᱨᱮ ᱦᱤᱡᱩᱜ, ᱚᱱᱟ ᱞᱟᱹᱜᱤᱫ ᱛᱮ ᱵᱟᱵᱚᱱ ᱠᱩᱨᱩᱢᱩᱴᱩᱭᱮᱫᱟ᱾ ᱟᱨ ᱚᱱᱟ ᱤᱭᱟᱹᱛᱮ ᱱᱚᱰᱮ ᱦᱮᱨᱚᱫ ᱨᱟᱡᱟ ᱫᱚ ᱢᱤᱫᱴᱮᱡ confused ᱦᱚᱲ ᱠᱟᱱᱟᱭ, ᱜᱟᱞᱟᱛ ᱯᱷᱟᱹᱢᱤ ᱨᱮ ᱢᱮᱱᱟᱭᱟ᱾ ᱟᱨ ᱴᱷᱤᱠ ᱚᱱᱠᱟ ᱜᱮ ᱫᱷᱟᱹᱨᱛᱤ ᱨᱮᱦᱚᱸ ᱟᱭᱢᱟ ᱦᱚᱲ ᱠᱚ ᱢᱮᱱᱟᱜ ᱠᱚᱣᱟ, ᱚᱠᱚᱭ ᱫᱚ confused ᱜᱮᱭᱟ ᱠᱚ᱾ ᱵᱷᱟᱹᱜᱤ ᱵᱷᱟᱹᱜᱤ ᱥᱟᱸᱫᱮᱥ ᱢᱟᱠᱚ ᱟᱸᱡᱚᱢᱮᱫ ᱠᱟᱱ ᱜᱮᱭᱟ, ᱢᱮᱱᱠᱷᱟᱱ ᱮᱱ ᱨᱮᱦᱚᱸ ᱩᱱᱠᱩᱣᱟᱜ ᱡᱤᱭᱚᱱ ᱫᱚ confusion ᱨᱮ ᱢᱮᱱᱟᱜ ᱛᱟᱠᱚᱣᱟ᱾ ᱦᱮᱨᱚᱫ ᱨᱟᱡᱟ ᱫᱚ ᱟᱭᱟᱜ ᱠᱟᱹᱭ ᱨᱮᱭᱟᱜ ᱥᱚᱫᱚᱨᱚᱜᱼᱟ, ᱚᱱᱟ ᱫᱚ ᱵᱟᱭ ᱠᱩᱥᱤ ᱞᱮᱱᱟ᱾ ᱮᱱ ᱨᱮᱦᱚᱸ ᱵᱟᱭ ᱥᱚᱫᱚᱨ, ᱩᱱᱤᱭᱟᱜ ᱠᱟᱹᱭ ᱵᱟᱵᱚᱛ ᱨᱮ ᱡᱮᱢᱚᱱ ᱵᱟᱝ ᱥᱚᱫᱚᱨᱚᱜ, ᱚᱱᱟ ᱠᱷᱚᱡᱽ ᱞᱮᱫᱟ᱾ ᱢᱮᱱᱠᱷᱟᱱ ᱮᱱ ᱨᱮᱦᱚᱸ ᱱᱚᱣᱟ ᱵᱟᱭ ᱠᱷᱚᱡᱽ ᱞᱮᱫᱟ ᱡᱮ ᱤᱥᱚᱨᱮ ᱪᱮᱫ ᱢᱮᱱᱮᱫ ᱠᱟᱱ, ᱚᱱᱟᱧ ᱪᱤᱠᱟᱹᱭᱟ᱾ ᱱᱩᱭ ᱤᱥᱥᱚᱨ ᱨᱮᱱ ᱜᱩᱛᱤ ᱦᱚᱛᱮ ᱛᱮ ᱚᱠᱟᱴᱟᱜ ᱡᱤᱱᱤᱥ ᱵᱟᱵᱚᱛ ᱛᱮ ᱤᱧ ᱢᱚᱱᱮ ᱟᱹᱪᱩᱨ ᱡᱟᱹᱨᱩᱲ ᱠᱟᱱ ᱛᱤᱧᱟᱹ, ᱚᱱᱟ ᱢᱚᱱᱮ ᱟᱹᱪᱩᱨ ᱞᱟᱹᱜᱤᱫ ᱛᱮ ᱵᱟᱰᱟᱭ ᱜᱮᱭᱟ, ᱢᱚᱱᱮ ᱟᱹᱪᱩᱨ ᱡᱟᱹᱨᱩᱲ ᱜᱮᱭᱟ, ᱢᱮᱱᱠᱷᱟᱱ ᱵᱟᱭ ᱟᱹᱪᱩᱨ ᱞᱮᱫᱟ᱾ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱜᱚ ᱵᱟᱵᱟ ᱠᱚ, ᱫᱮᱞᱟ ᱟᱵᱚ ᱵᱚᱱ ᱥᱚᱱᱛᱚᱨᱚᱜᱼᱟ᱾ ᱮᱱᱛᱮ ᱱᱚᱣᱟ ᱫᱚᱥᱟ ᱟᱵᱚᱣᱟᱜ ᱦᱚᱸ ᱦᱩᱭ ᱫᱟᱲᱮᱭᱟᱜᱼᱟ ᱛᱮᱦᱮᱧᱟᱜ ᱡᱩᱜᱽ ᱨᱮ᱾ ᱤᱥᱚᱨ ᱟᱵᱚᱭᱮ ᱜᱚᱲᱚ ᱟᱵᱚᱱ ᱢᱟ᱾ ᱫᱮᱞᱟ ᱤᱥᱚᱨ ᱴᱷᱮᱱ ᱵᱚᱱ ᱥᱩᱨᱩᱜᱼᱟ᱾ ᱩᱱᱤ ᱵᱚᱱ ᱱᱮᱦᱚᱨᱟᱭᱟ ᱡᱮᱢᱚᱱ ᱩᱱᱤᱭᱟᱜ ᱠᱟᱛᱷᱟ, ᱩᱱᱤᱭᱟᱜ ᱢᱮᱱ ᱡᱚᱝ ᱟᱵᱚᱣᱟᱜ ᱡᱤᱭᱚᱱ ᱨᱮ ᱦᱩᱭᱩᱜ᱾ ᱟᱨ ᱡᱟᱦᱟᱱᱟᱜ ᱚᱱᱠᱟᱱᱟᱜ ᱵᱟᱹᱲᱤᱡ ᱦᱮᱣᱟ ᱨᱮ ᱡᱩᱫᱤ ᱢᱮᱱᱟᱜ ᱵᱚᱱ ᱠᱷᱟᱡ, ᱤᱥᱚᱨ ᱴᱷᱮᱱ ᱵᱚᱱ ᱱᱮᱦᱚᱨᱚᱜᱼᱟ ᱡᱮᱢᱚᱱ ᱩᱱᱤ ᱟᱵᱚᱭᱮ ᱱᱟᱣᱟ ᱡᱤᱭᱚᱱᱮ ᱮᱢ ᱫᱟᱲᱮᱭᱟᱵᱚᱱᱟ᱾ ᱫᱮᱞᱟ ᱵᱚᱱ ᱠᱚᱭᱟ᱾ ᱥᱟᱱᱟᱢ ᱫᱟᱲᱮᱭᱟᱱᱤᱡ ᱪᱚᱴ ᱥᱮᱨᱢᱟ ᱨᱮ ᱢᱮᱱᱟᱢ ᱤᱥᱥᱚᱨ ᱵᱟᱵᱟ, ᱟᱨ ᱢᱤᱫ ᱫᱚᱢ ᱟᱢ ᱥᱟᱢᱟᱝ ᱨᱮ ᱛᱤᱦᱤᱧ ᱞᱮ ᱦᱤᱡᱩᱜ ᱠᱟᱱᱟ᱾ ᱟᱨ ᱚᱠᱟᱴᱟᱜ ᱠᱟᱛᱷᱟ ᱛᱤᱦᱤᱧ ᱞᱮ ᱟᱸᱡᱚᱢ ᱠᱮᱫ, ᱵᱤᱵᱮᱠ ᱨᱮᱭᱟᱜ ᱜᱩᱡᱩᱜ, ᱯᱨᱚᱵᱷᱩ, ᱪᱮᱫ ᱞᱮᱠᱟ ᱦᱮᱨᱳᱫ ᱨᱟᱡᱟᱣᱟᱜ ᱵᱤᱵᱮᱠ ᱜᱚᱡ ᱜᱮ ᱛᱟᱦᱮᱸ ᱠᱟᱱᱟ᱾ ᱯᱨᱚᱵᱷᱩ, ᱟᱞᱮ ᱫᱚ ᱵᱟᱞᱮ ᱠᱷᱚᱡᱚᱜ ᱠᱟᱱᱟ ᱡᱮ ᱟᱞᱮᱭᱟᱜ ᱵᱤᱵᱮᱠ ᱱᱚᱝᱠᱟ ᱜᱚᱡ ᱫᱟᱥᱟ ᱨᱮ ᱛᱟᱦᱮᱱ᱾ ᱯᱨᱚᱵᱷᱩ, ᱟᱭᱢᱟ ᱫᱷᱟᱣ ᱦᱩᱭ ᱫᱟᱲᱮᱭᱟᱜᱼᱟ, ᱵᱟᱰᱟᱭ ᱛᱩᱞᱩᱡ, ᱟᱫᱚᱢ ᱵᱮᱣᱦᱟᱨ ᱵᱟᱵᱚᱫ ᱨᱮ ᱵᱟᱰᱟᱭ ᱛᱩᱞᱩᱡ, ᱯᱨᱚᱵᱷᱩ, ᱟᱞᱮ ᱫᱚ ᱟᱢ ᱠᱷᱚᱡ ᱤᱲᱟᱝ ᱜᱮᱞᱮ ᱛᱟᱦᱮᱸ ᱠᱟᱱᱟ, ᱥᱮ ᱦᱩᱭ ᱫᱟᱲᱮᱭᱟᱜᱼᱟ ᱱᱤᱛ ᱦᱚᱸ ᱢᱮᱱᱟᱜ ᱞᱮᱭᱟ᱾ ᱯᱨᱚᱵᱷᱩ, ᱟᱢᱮᱢ ᱠᱷᱚᱡᱚᱜ ᱠᱟᱱᱟ ᱡᱮᱢᱚᱱ ᱟᱞᱮ ᱫᱚ ᱟᱢ ᱥᱩᱨ ᱨᱮᱞᱮ ᱦᱤᱡᱩᱜ, ᱡᱚᱛᱚ ᱵᱟᱹᱲᱤᱡ ᱦᱮᱣᱟ ᱠᱚ ᱠᱷᱚᱱ ᱢᱚᱱᱮ ᱞᱮ ᱟᱹᱪᱩᱨ, ᱟᱨ ᱢᱤᱫᱴᱮᱱ ᱚᱱᱠᱟᱱᱟᱜ ᱵᱤᱵᱮᱠ, ᱚᱠᱟᱴᱟᱜ ᱫᱚ ᱵᱷᱟᱹᱜᱤ ᱵᱤᱵᱮᱠ ᱠᱟᱱᱟ, ᱚᱠᱟᱴᱟᱜ ᱫᱚ ᱵᱷᱟᱹᱜᱤᱭᱟᱜ ᱦᱩᱫᱤᱥᱟ, ᱚᱠᱟᱴᱟᱜ ᱫᱚ ᱤᱥᱥᱚᱨᱟᱜ ᱠᱟᱛᱷᱟ ᱟᱫᱷᱤᱱᱛᱟ ᱨᱮ ᱦᱮᱡ ᱫᱟᱲᱮᱭᱟᱜᱼᱟ᱾ ᱯᱨᱚᱵᱷᱩ, ᱚᱱᱟ ᱵᱤᱵᱮᱠ ᱡᱮᱢᱚᱱ ᱟᱞᱮᱭᱟᱜ ᱡᱤᱭᱚᱱ ᱨᱮ ᱠᱟᱹᱢᱤ, ᱟᱨ ᱚᱱᱠᱟ ᱞᱮᱠᱟᱛᱮ ᱟᱢᱟᱜ ᱢᱮᱱ ᱡᱚᱝ ᱞᱮᱠᱟᱛᱮ, ᱟᱢᱟᱜ ᱥᱚᱱᱚᱛ ᱥᱟᱱᱟ ᱞᱮᱠᱟᱛᱮ ᱱᱚᱣᱟ ᱫᱷᱟᱹᱨᱛᱤ ᱨᱮᱭᱟᱜ ᱡᱤᱭᱚᱱ ᱞᱮ ᱠᱷᱮᱢᱟᱣ ᱫᱟᱲᱮᱭᱟᱜᱼᱟ᱾ ᱯᱨᱚᱵᱷᱩ, ᱟᱢ ᱜᱮ ᱟᱞᱮ ᱛᱩᱞᱩᱡ ᱛᱟᱦᱮᱸ ᱢᱮ ᱟᱨ ᱜᱚᱲᱚ ᱟᱞᱮ ᱢᱮ᱾ ᱟᱞᱮ ᱡᱚᱛᱚ ᱦᱚᱲ ᱯᱨᱚᱵᱷᱩ ᱟᱢᱟᱜ ᱛᱤ ᱨᱮᱞᱮ ᱡᱤᱢᱟᱹᱜ ᱠᱟᱱᱟ᱾ ᱱᱤᱭᱟᱹ ᱦᱩᱰᱤᱧ ᱠᱚᱭ ᱡᱚᱝ ᱞᱮ ᱠᱚᱭᱮᱜ ᱠᱟᱱᱟ ᱟᱵᱚᱨᱮᱱ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ᱾ ᱟᱢᱮᱱ᱾ ᱟᱨ ᱢᱤᱫ ᱫᱚᱢ ᱟᱯᱮ ᱥᱟᱱᱟᱢ ᱠᱚ ᱡᱤᱥᱩ ᱢᱟᱨᱟᱝ, ᱤᱥᱥᱚᱨ ᱟᱯᱮ ᱡᱚᱛᱚ ᱦᱚᱲ ᱵᱷᱚᱨ ᱟᱯᱮ ᱢᱟ᱾ ᱫᱟᱭᱟ ᱫᱩᱞᱟᱹᱲᱤ ᱤᱥᱥᱚᱨ ᱵᱟᱵᱟ, ᱫᱟᱲᱮ ᱥᱤᱥᱤᱨᱡᱟᱹᱣᱤᱡ ᱥᱤᱨᱢᱟ ᱵᱟᱵᱟ᱾ ᱫᱟᱭᱟ ᱫᱩᱞᱟᱹᱲᱤ ᱤᱥᱚᱨ ᱵᱟᱵᱟ, ᱫᱟᱲᱮ ᱥᱤᱥᱤᱨᱡᱟᱹᱣᱤᱡ ᱥᱤᱨᱢᱟ ᱵᱟᱵᱟ᱾ ᱫᱟᱭᱟ ᱫᱩᱞᱟᱹᱲᱤ ᱤᱥᱚᱨ ᱵᱟᱵᱟ, ᱫᱟᱲᱮ ᱥᱤᱥᱤᱨᱡᱟᱹᱣᱤᱡ ᱥᱤᱨᱢᱟ ᱵᱟᱵᱟ᱾ ᱫᱟᱭᱟᱜ ᱢᱮ ᱤᱧ ᱨᱮ ᱵᱟᱹᱲᱛᱤ ᱜᱮ, ᱢᱟᱭᱟᱜ ᱢᱮ ᱤᱧᱟᱜ ᱫᱤᱥᱚᱢ ᱨᱮ, ᱟᱸᱡᱚᱢ ᱛᱤᱧ ᱢᱮ ᱯᱨᱚᱵᱷᱩᱧ ᱱᱮᱦᱚᱨᱟᱢ ᱠᱟᱱ᱾ ᱫᱟᱭᱟᱜ ᱢᱮ ᱤᱧ ᱨᱮ ᱵᱟᱹᱲᱛᱤ ᱜᱮ, ᱢᱟᱭᱟᱜ ᱢᱮ ᱤᱧᱟᱜ ᱫᱤᱥᱚᱢ ᱨᱮ, ᱟᱸᱡᱚᱢ ᱛᱤᱧ ᱢᱮ ᱯᱨᱚᱵᱷᱩᱧ ᱱᱮᱦᱚᱨᱟᱢ ᱠᱟᱱ᱾ ᱢᱟᱨᱥᱟᱞᱚᱜ ᱢᱮ ᱤᱧᱟᱜ ᱫᱤᱥᱚᱢ ᱨᱮ, ᱢᱟᱨᱥᱟᱞᱚᱜ ᱢᱮ ᱡᱤᱥᱩ ᱚᱱᱛᱚᱨ ᱛᱤᱧ ᱨᱮ᱾ ᱢᱟᱨᱥᱟᱞᱚᱜ ᱢᱮ ᱤᱧᱟᱜ ᱫᱤᱥᱚᱢ ᱨᱮ, ᱢᱟᱨᱥᱟᱞᱚᱜ ᱢᱮ ᱡᱤᱥᱩ ᱚᱱᱛᱚᱨ ᱛᱤᱧ ᱨᱮ᱾ ᱥᱟᱹᱫᱷᱤᱱ ᱞᱮᱢ ᱥᱟᱱᱟᱢ ᱛᱚᱱᱚᱞ ᱠᱷᱚᱱ, ᱥᱟᱯᱷᱟ ᱥᱚᱱᱚᱛ ᱞᱮᱢ ᱠᱟᱹᱭ ᱠᱷᱚᱱ, ᱨᱩᱯᱷᱟ ᱨᱩᱣᱟᱹᱲ ᱞᱮᱢ ᱢᱟᱭᱟᱢ ᱛᱟᱢ ᱛᱮ᱾ ᱥᱟᱹᱫᱷᱤᱱ ᱞᱮᱢ ᱥᱟᱱᱟᱢ ᱛᱚᱱᱚᱞ ᱠᱷᱚᱱ, ᱥᱟᱯᱷᱟ ᱥᱚᱱᱚᱛ ᱞᱮᱢ ᱠᱟᱹᱭ ᱠᱷᱚᱱ, ᱨᱩᱯᱷᱟ ᱨᱩᱣᱟᱹᱲ ᱞᱮᱢ ᱢᱟᱭᱟᱢ ᱛᱟᱢ ᱛᱮ᱾ ᱵᱟᱧᱪᱟᱣ ᱨᱮᱭᱟᱜ ᱡᱤᱥᱩ ᱟᱢᱟᱜ ᱠᱟᱛᱷᱟ, ᱠᱚᱭᱚᱜ ᱦᱚᱨᱮ ᱢᱤᱱᱟᱹᱧ ᱥᱤᱧ ᱠᱮ ᱧᱤᱫᱟᱹ᱾ ᱵᱟᱧᱪᱟᱣ ᱨᱮᱭᱟᱜ ᱡᱤᱥᱩ ᱟᱢᱟᱜ ᱠᱟᱛᱷᱟ, ᱠᱚᱭᱚᱜ ᱦᱚᱨᱮ ᱢᱤᱱᱟᱹᱧ ᱥᱤᱧ ᱠᱮ ᱧᱤᱫᱟᱹ᱾ ᱫᱟᱭᱟ ᱫᱩᱞᱟᱹᱲ ᱨᱮᱭᱟᱜ ᱰᱩᱵᱟᱹ ᱫᱟᱜ, ᱥᱚᱱᱚᱛ ᱟᱛᱢᱟ ᱨᱮᱭᱟᱜ ᱥᱟᱹᱨᱫᱤ ᱥᱮᱸᱜᱮᱞ, ᱠᱩᱞ ᱢᱮ ᱫᱩᱞᱟᱹᱲ ᱯᱨᱚᱵᱷᱩ ᱫᱤᱥᱚᱢ ᱛᱤᱧ ᱨᱮ᱾ ᱫᱟᱭᱟ ᱫᱩᱞᱟᱹᱲ ᱨᱮᱭᱟᱜ ᱨᱮᱭᱟᱜ ᱰᱩᱵᱟᱹ ᱫᱟᱜ, ᱥᱚᱱᱚᱛ ᱟᱛᱢᱟ ᱨᱮᱭᱟᱜ ᱥᱟᱹᱨᱫᱤ ᱥᱮᱸᱜᱮᱞ, ᱠᱩᱞ ᱢᱮ ᱫᱩᱞᱟᱹᱲ ᱯᱨᱚᱵᱷᱩ ᱫᱤᱥᱚᱢ ᱛᱤᱧ ᱨᱮ᱾ ᱫᱟᱭᱟ ᱫᱩᱞᱟᱹᱲ ᱨᱮᱭᱟᱜ ᱰᱩᱵᱟᱹ ᱫᱟᱜ, ᱥᱚᱱᱚᱛ ᱟᱛᱢᱟ ᱨᱮᱭᱟᱜ ᱥᱟᱹᱨᱫᱤ ᱥᱮᱸᱜᱮᱞ, ᱠᱩᱞ ᱢᱮ ᱫᱩᱞᱟᱹᱲ ᱯᱨᱚᱵᱷᱩ ᱫᱤᱥᱚᱢ ᱛᱤᱧ ᱨᱮ᱾